ᱟᱵᱚ ᱡᱩᱫᱤ ᱛᱮᱦᱮᱧᱟᱜ ᱦᱚᱠ ᱟᱹᱭᱫᱟᱹᱨ ᱵᱟᱰᱟᱭ ᱨᱮᱱᱟᱜ ᱫᱤᱱ ᱨᱮ ᱱᱟᱪ ᱜᱟᱱ ᱠᱷᱟᱱᱟ ᱯᱤᱱᱟ ᱵᱤᱵᱷᱤᱱᱱᱚ ᱨᱟᱡᱽᱱᱳᱭᱛᱤᱠ ᱫᱚᱞᱟᱜ ᱛᱟᱭᱚᱢ ᱛᱟᱭᱚᱢ ᱛᱮᱵᱚᱱ ᱪᱟᱞᱟᱜᱼᱟ, ᱛᱷᱚᱲᱤ ᱟᱯᱱᱟᱨᱟᱜ ᱦᱚᱠ ᱚᱫᱷᱤᱠᱟᱨ ᱫᱚᱢ ᱵᱟᱲᱟᱭᱟ? ᱵᱟᱢ ᱵᱟᱲᱟᱭᱟ᱾ ᱛᱚ ᱟᱯᱱᱟᱨᱟᱜ ᱦᱚᱠ ᱚᱫᱷᱤᱠᱟᱨ ᱵᱟᱲᱟᱭ ᱞᱟᱹᱜᱤᱫ ᱫᱚ ᱟᱯᱱᱟᱨᱟᱜ ᱤᱛᱤᱦᱟᱥ, ᱟᱯᱱᱟᱨᱟᱜ ᱥᱚᱢᱚᱨᱛᱷᱚᱱ ᱨᱮ ᱡᱮᱠᱳᱱᱳ ᱫᱚᱞᱤᱞ ᱫᱚᱥᱛᱟᱵᱮᱡ ᱢᱮᱱᱟᱜᱼᱟ, ᱚᱱᱟ ᱠᱚ ᱠᱷᱩᱫᱟᱹᱣ ᱦᱩᱭᱩᱜᱼᱟ᱾ ᱛᱚ ᱱᱚᱣᱟ ᱜᱨᱟᱢ ᱥᱚᱵᱷᱟ ᱟᱹᱰᱤ ᱢᱟᱨᱟᱝ ᱡᱤᱱᱤᱥ ᱠᱟᱱᱟ, ᱮᱵᱚᱝ ᱜᱨᱟᱢ ᱥᱚᱵᱷᱟ ᱨᱮ ᱡᱟᱦᱟᱸ ᱰᱤᱠᱞᱟᱨᱮᱥᱚᱱ, ᱚᱱᱟ ᱥᱩᱯᱨᱤᱢ ᱠᱳᱨᱴ ᱠᱚ ᱢᱟᱱᱟᱣ ᱞᱟᱹᱜᱤᱫ ᱛᱮᱭᱟᱨ᱾ ᱢᱮᱱᱠᱷᱟᱱ ᱟᱵᱚ ᱜᱨᱟᱢ ᱥᱚᱵᱷᱟ ᱛᱮᱦᱮᱧ ᱵᱟᱵᱚᱱ ᱥᱛᱷᱟᱯᱚᱱ ᱫᱟᱲᱮ ᱠᱟᱣᱫᱟ, ᱱᱚᱣᱟ ᱫᱚ ᱟᱵᱚᱣᱟᱜ ᱫᱩᱨᱵᱚᱞ᱾ ᱢᱮᱱ ᱢᱮᱱᱟᱜᱼᱟ, ᱚᱱᱟ ᱠᱚ ᱡᱟᱭᱜᱟ ᱨᱮ ᱜᱨᱟᱢ ᱥᱚᱵᱷᱟ ᱫᱚ ᱥᱚᱨᱠᱟᱨᱟᱜ ᱫᱟᱭᱤᱛᱛᱚ ᱠᱟᱱᱟ ᱛᱷᱟᱯᱚᱱ ᱨᱮᱱᱟᱜ, ᱡᱟᱦᱟᱸ ᱠᱚᱫᱚ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱯᱚᱧᱪᱚᱢ ᱮᱵᱚᱝ ᱥᱚᱥᱴᱚᱢ ᱥᱤᱰᱩᱞ ᱨᱮ ᱯᱟᱲᱟᱜ ᱠᱟᱱᱟ᱾ ᱵᱤᱥᱮᱥ ᱠᱟᱭᱛᱮ ᱯᱚᱧᱪᱚᱢ ᱥᱤᱰᱩᱞ ᱨᱮ, ᱥᱚᱥᱴᱚᱢ ᱥᱤᱰᱩᱞ ᱨᱮᱢᱟ ᱛᱚ ᱠᱟᱛᱷᱟ ᱜᱮ ᱵᱟᱹᱱᱩᱜᱼᱟ᱾ ᱥᱚᱥᱴᱚᱢ ᱥᱤᱰᱩᱞ ᱨᱮᱫᱚ ᱨᱟᱡᱟ ᱠᱟᱱᱟ ᱠᱚ ᱩᱱᱠᱩ᱾ ᱯᱚᱧᱪᱚᱢ ᱥᱤᱰᱩᱞ ᱨᱮᱱᱟᱜ ᱢᱟᱢᱞᱟ ᱠᱟᱱᱟ᱾ ᱛᱚ ᱯᱚᱧᱪᱚᱢ ᱥᱤᱰᱩᱞ ᱨᱮ, ᱯᱷᱤᱯᱛᱷ ᱥᱤᱰᱩᱞ ᱡᱟᱦᱟᱸ ᱠᱚ ᱮᱨᱤᱭᱟ ᱠᱟᱱᱟ, ᱚᱱᱟ ᱠᱚ ᱮᱨᱤᱭᱟ ᱨᱮᱫᱚ ᱫᱤᱥᱚᱢ ᱨᱮᱱᱟᱜ ᱟᱨᱴᱤᱯᱷᱤᱥᱤᱭᱟᱞ ᱠᱟᱹᱱᱩᱱ ᱵᱟᱝ ᱪᱟᱞᱟᱜᱼᱟ, ᱛᱮᱭᱟᱨ ᱟᱠᱟᱱ ᱠᱟᱹᱱᱩᱱ ᱵᱟᱝ ᱪᱟᱞᱟᱜᱼᱟ, ᱚᱱᱟ ᱫᱚ ᱱᱚᱰᱮᱱᱟᱜ ᱱᱚᱣᱟ ᱠᱩᱫᱨᱚᱛᱤ ᱱᱟᱭ ᱵᱮᱵᱚᱥᱛᱷᱟ ᱪᱟᱞᱟᱜᱼᱟ᱾ ᱛᱮᱦᱮᱧ ᱟᱵᱚ ᱵᱷᱟᱨᱚᱛ ᱵᱚᱨᱥᱚ ᱨᱮ ᱯᱨᱟᱭ 30ᱴᱤ ᱞᱮᱠᱟ ᱨᱟᱡᱽᱡᱚ ᱢᱮᱱᱟᱜᱼᱟ, ᱡᱟᱦᱟᱸ ᱨᱮᱫᱚ ᱟᱨᱴᱤᱠᱮᱞ 5 ᱨᱮᱱᱟᱜ ᱚᱱᱛᱚᱨᱜᱚᱛᱚ ᱯᱟᱲᱟᱜᱼᱟ᱾ ᱯᱨᱟᱭ 12ᱴᱤ ᱨᱟᱡᱽᱡᱚ ᱢᱟᱱᱱᱚᱛᱟᱭ ᱮᱢ ᱠᱟᱫᱟ, ᱛᱮᱦᱮᱧ ᱫᱷᱟᱹᱵᱤᱡ ᱞᱟᱹᱜᱩ ᱫᱚ ᱵᱟᱹᱱᱩᱜᱼᱟ᱾ ᱵᱷᱟᱨᱚᱛ ᱵᱚᱨᱥᱚ ᱨᱮ 12ᱴᱤ ᱜᱟᱱ ᱨᱟᱡᱽᱡᱚ 5 ᱥᱤᱰᱩᱞ ᱨᱮᱱᱟᱜ ᱚᱱᱛᱚᱨᱵᱷᱩᱠᱛᱚ ᱠᱟᱱᱟ ᱢᱮᱱᱛᱮ ᱥᱚᱨᱠᱟᱨᱮ ᱢᱟᱱᱟᱣ ᱵᱟᱛᱟᱣ ᱠᱮᱫᱟ, ᱠᱤᱱᱛᱩ ᱛᱮᱦᱮᱧ ᱫᱷᱟᱹᱵᱤᱡ 5 ᱥᱤᱰᱩᱞ ᱫᱚ ᱵᱟᱭ ᱞᱟᱹᱜᱩ᱾ ᱟᱨ ᱡᱟᱦᱟᱸ ᱨᱮ ᱚᱱᱟ 5 ᱥᱤᱰᱩᱞ ᱮᱵᱚᱝ 6 ᱥᱤᱰᱩᱞ ᱮᱨᱤᱭᱟ ᱠᱟᱱᱟ, ᱚᱸᱰᱮ ᱫᱚ ᱠᱩᱫᱨᱚᱛᱤ ᱟᱭᱤᱱ ᱵᱮᱵᱚᱥᱛᱷᱟ ᱪᱟᱞᱟᱜᱼᱟ, ᱜᱚᱵᱷᱚᱨᱱᱢᱮᱱᱴ ᱟᱜ ᱨᱩᱞ ᱥᱮ ᱚᱱᱟ ᱟᱨᱴᱤᱯᱷᱤᱥᱤᱭᱟᱞ ᱨᱩᱞ ᱚᱸᱰᱮ ᱵᱟᱝ ᱪᱟᱞᱟᱜᱼᱟ᱾ ᱱᱚᱣᱟ ᱤᱱᱴᱟᱨᱱᱮᱥᱱᱟᱞ ᱠᱳᱨᱴ ᱚᱯᱷ ᱡᱟᱥᱴᱤᱥ ᱦᱚᱸᱭ ᱢᱮᱱᱫᱟ, ᱢᱟᱱᱱᱚᱛᱟᱭ ᱮᱢ ᱫᱟ, UN ᱦᱚᱸ ᱢᱟᱱᱱᱚᱛᱟᱭ ᱮᱢ ᱠᱟᱫᱟ᱾ ᱟᱵᱚᱣᱟᱜ ᱵᱟᱲᱟᱭ ᱵᱟᱹᱱᱩᱜᱼᱟ, ᱡᱟᱨ ᱡᱚᱱᱱᱚ ᱟᱵᱚ ᱵᱚᱱ ᱜᱟᱹᱲᱠᱩᱡ ᱵᱟᱲᱟᱭᱟ ᱥᱮ ᱱᱚᱣᱟ ᱛᱷᱟᱯᱚᱱ ᱨᱮᱱᱟᱜ ᱡᱟᱹᱨᱩᱲ ᱦᱚᱸ ᱵᱟᱵᱚᱱ ᱢᱚᱱᱮᱭᱟ᱾ ᱛᱚ ᱱᱚᱣᱟ ᱟᱹᱰᱤ ᱜᱟᱹᱦᱤᱨ ᱮᱵᱚᱝ ᱜᱩᱨᱩᱛᱛᱚᱯᱩᱨᱱᱚ ᱡᱤᱱᱤᱥ ᱠᱟᱱᱟ᱾ ᱱᱚᱣᱟ ᱡᱤᱱᱤᱥ ᱡᱩᱫᱤ ᱟᱵᱚ ᱵᱚᱱ ᱵᱩᱡᱷᱟᱹᱣᱟ, ᱛᱟᱦᱚᱞᱮ ᱟᱵᱚ ᱟᱜᱟᱢᱤ ᱫᱤᱱ ᱨᱮ ᱨᱟᱡᱽ ᱵᱩᱫᱷᱤ ᱨᱮ ᱤᱫᱤ ᱵᱚᱱᱟ᱾ ᱢᱟᱞᱫᱟ ᱡᱮᱞᱟ ᱥᱛᱚᱨᱤᱭᱚ, ᱟᱨ ᱱᱚᱣᱟ ᱢᱟᱞᱫᱟ ᱡᱮᱞᱟ ᱥᱛᱚᱨᱤᱭᱚ ᱯᱨᱳᱜᱨᱟᱢ ᱨᱮ ᱛᱤᱦᱤᱧ ᱱᱚᱰᱮ ᱡᱟ ᱵᱚᱱ ᱥᱮᱴᱮᱨ ᱟᱠᱟᱱ, ᱮᱠᱮᱱ ᱰᱮᱞᱤᱜᱮᱴ ᱦᱚᱲ ᱠᱟᱱᱟ ᱵᱚᱱ, ᱯᱨᱚᱛᱤᱱᱤᱫᱷᱤ ᱦᱚᱲ ᱠᱟᱱᱟ ᱵᱚᱱ᱾ ᱠᱟᱨᱚᱱ ᱯᱨᱚᱛᱤᱱᱤᱫᱷᱤ ᱠᱚᱣᱟᱜ ᱜᱟᱞᱢᱟᱨᱟᱣ ᱥᱮ ᱰᱮᱞᱤᱜᱮᱥᱚᱱᱟᱜ ᱜᱟᱞᱢᱟᱨᱟᱣ ᱫᱚ ᱵᱮᱥᱤᱠᱟᱞᱤ ᱱᱚᱝᱠᱟᱱᱟᱜ ᱤᱱᱰᱳᱨ ᱨᱮ ᱦᱩᱭᱩᱜᱼᱟ᱾ ᱟᱨ ᱠᱨᱟᱣᱩᱰ ᱤᱫᱤ ᱠᱟᱛᱮ ᱜᱟᱞᱢᱟᱨᱟᱣ ᱫᱚ ᱳᱯᱮᱱ ᱨᱮ ᱦᱩᱭᱩᱜᱼᱟ ᱥᱮ ᱠᱷᱳᱞᱟ ᱢᱚᱭᱫᱟᱱ ᱨᱮ ᱦᱩᱭᱩᱜᱼᱟ᱾ ᱟᱫᱚ ᱛᱤᱦᱤᱧ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱢᱟᱫᱽᱫᱷᱚᱢ ᱛᱮ ᱡᱟᱦᱟᱸ International Day of the World Indigenous Peoples ᱢᱟᱱᱟᱣ ᱵᱟᱛᱟᱣ ᱦᱩᱭᱩᱜᱚᱜ ᱠᱟᱱ, ᱱᱚᱣᱟ ᱯᱨᱚᱛᱤᱱᱤᱫᱷᱤᱢᱩᱞᱚᱠ ᱛᱮᱦᱮᱧᱟᱜ ᱱᱚᱣᱟ ᱜᱟᱞᱢᱟᱨᱟᱣ ᱨᱮ ᱥᱮᱴᱮᱨ ᱟᱠᱟᱱ ᱥᱟᱱᱟᱢ ᱥᱟᱛᱷᱤ ᱠᱚ ᱤᱧ ᱯᱟᱦᱴᱟ ᱥᱮᱫ ᱠᱷᱚᱱ ᱟᱭᱢᱟ ᱟᱭᱢᱟ ᱦᱩᱞᱥᱟᱹᱭ ᱥᱟᱨᱦᱟᱣ ᱵᱟᱲᱟᱭ ᱠᱟᱛᱮ, ᱛᱤᱦᱤᱧ ᱡᱟᱦᱟᱸ ᱤᱫᱤ ᱠᱟᱛᱮ ᱟᱵᱚ ᱵᱚᱱ ᱪᱚᱨᱪᱟ ᱟᱞᱳᱪᱚᱱᱟᱭᱮᱫ ᱠᱟᱱ ᱮᱵᱚᱝ ᱱᱚᱣᱟ ᱨᱮᱱᱟᱜ ᱯᱨᱟᱥᱚᱝᱜᱤᱠ ᱡᱮ ᱥᱚᱢᱚᱥᱛᱚ ᱵᱤᱥᱚᱭ ᱦᱮᱱᱟᱜᱼᱟ, ᱱᱚᱣᱟ ᱤᱫᱤ ᱠᱟᱛᱮ ᱤᱧ ᱵᱤᱪᱟᱨᱤᱧ ᱫᱚᱦᱚᱭᱟ᱾ ᱛᱚ ᱟᱵᱚ ᱚᱱᱟ 9 ᱟᱜᱚᱥᱴ ᱛᱮᱦᱮᱧᱟᱜ ᱫᱤᱱ, ᱡᱟᱦᱟᱸ ᱫᱚ ᱣᱟᱨᱞᱰ ᱤᱱᱰᱤᱡᱤᱱᱟᱥ ᱰᱮ ᱥᱮ International Day for the World Indigenous People ᱵᱚᱱ ᱢᱮᱱᱫᱟ, ᱚᱱᱮᱠᱮ ᱦᱚᱭᱛᱳ ᱱᱤᱭᱟᱹ ᱯᱮ ᱜᱩᱱᱟᱹᱱ ᱫᱟᱲᱮᱭᱟᱜᱼᱟ ᱡᱮ ᱚᱱᱟ ᱠᱟᱛᱷᱟ ᱦᱚᱲᱛᱮ ᱥᱮ ᱵᱟᱝᱞᱟᱛᱮ ᱪᱮᱫᱟᱜ ᱵᱟᱝ ᱢᱮᱱᱚᱜ ᱠᱟᱱᱟ, ᱥᱮ ᱤᱧ ᱵᱤᱥᱮᱥ ᱠᱟᱛᱮ ᱪᱮᱫᱟᱜ ᱵᱟᱹᱧ ᱢᱮᱱᱫᱟ᱾ ᱢᱮᱱᱠᱷᱟᱱ ᱥᱚᱢᱚᱥᱥᱟ ᱦᱩᱭᱩᱜ ᱠᱟᱱᱟ ᱱᱚᱰᱮ ᱪᱮᱛᱟᱱ ᱨᱮ ᱚᱞ ᱟᱠᱟᱱ ᱡᱟᱦᱟᱸ ᱣᱟᱨᱞᱰ ᱤᱱᱰᱤᱡᱤᱱᱟᱥ ᱯᱤᱯᱞᱥ ᱰᱮ, ᱱᱚᱣᱟ ᱡᱚᱠᱷᱚᱱ ᱠᱷᱟᱡ ᱜᱮ ᱟᱵᱚ ᱵᱷᱟᱨᱚᱛ ᱵᱚᱨᱥᱚ ᱨᱮ ᱚᱱᱩᱵᱟᱫ ᱨᱮᱵᱚᱱ ᱦᱤᱡᱩᱜᱼᱟ, ᱛᱚᱠᱷᱚᱱ ᱠᱷᱟᱡ ᱜᱮ ᱵᱤᱵᱟᱫ ᱡᱟᱱᱟᱢᱚᱜᱼᱟ᱾ ᱡᱚᱠᱷᱚᱱ ᱠᱷᱟᱡ ᱜᱮ ᱟᱵᱚ ᱵᱷᱟᱨᱚᱛ ᱵᱚᱨᱥᱚ ᱨᱮ ᱟᱵᱚ ᱱᱚᱣᱟ ᱨᱮᱱᱟᱜ ᱚᱨᱛᱷᱚ ᱵᱚᱱ ᱩᱰᱩᱠ ᱮᱫᱟ, ᱤᱱ ᱥᱚᱢᱚᱭ ᱠᱷᱟᱡ ᱜᱮ ᱵᱷᱟᱨᱚᱛ ᱵᱚᱨᱥᱚ ᱨᱮ ᱵᱤᱵᱟᱫ ᱡᱟᱱᱟᱢᱚᱜᱼᱟ᱾ ᱛᱚ ᱱᱤᱭᱟᱹ ᱟᱵᱚ ᱫᱤᱥᱟᱹ ᱫᱚᱦᱚ ᱠᱟᱜ ᱵᱚᱱ ᱥᱮ ᱵᱟᱲᱟᱭ ᱫᱚᱦᱚ ᱠᱟᱜ ᱵᱚᱱ ᱡᱮ ᱫᱷᱟᱹᱨᱛᱤ ᱨᱮ ᱛᱮᱦᱮᱧ ᱡᱟᱦᱟᱸ ᱠᱚ ᱡᱟᱭᱜᱟ ᱨᱮ ᱤᱱᱰᱤᱡᱤᱱᱟᱥ ᱯᱤᱯᱚᱞ ᱢᱮᱱᱟᱜ ᱠᱚᱣᱟ, ᱛᱚ ᱟᱠᱚᱣᱟᱜ ᱵᱷᱟᱥᱟ ᱛᱮ ᱟᱞᱟᱜᱽ ᱟᱞᱟᱜᱽ ᱱᱚᱣᱟ ᱨᱮᱱᱟᱜ ᱚᱨᱛᱷᱚ ᱢᱮᱱᱟᱜᱼᱟ, ᱢᱤᱱᱤᱝᱥ ᱢᱮᱱᱟᱜᱼᱟ᱾ ᱟᱠᱚᱣᱟᱜ ᱵᱷᱟᱥᱟ ᱛᱮ ᱫᱤᱥᱚᱢ ᱨᱮᱱᱟᱜ ᱵᱤᱵᱷᱤᱱᱱᱚ ᱫᱤᱥᱚᱢ ᱨᱮ ᱡᱟᱦᱟᱸᱭ ᱤᱱᱰᱤᱡᱤᱱᱟᱥ ᱯᱤᱯᱚᱞ ᱠᱚ ᱢᱮᱱᱟᱜ ᱠᱚᱣᱟ, ᱩᱱᱠᱩ ᱟᱠᱚᱣᱟᱜ ᱵᱷᱟᱥᱟ ᱛᱮ ᱱᱚᱣᱟ ᱨᱮᱱᱟᱜ ᱧᱩᱛᱩᱢ ᱡᱩᱫᱟᱹ ᱡᱩᱫᱟᱹ ᱦᱩᱭᱩᱜᱼᱟ᱾ ᱠᱤᱱᱛᱩ ᱵᱷᱟᱨᱚᱛ ᱵᱚᱨᱥᱚ ᱠᱷᱮᱛᱨᱮ ᱡᱩᱫᱤ ᱱᱚᱣᱟ ᱨᱮᱱᱟᱜ ᱱᱤᱭᱟᱹ ᱢᱩᱦᱩᱨᱛ ᱨᱮ ᱡᱩᱫᱤ ᱟᱵᱚ ᱵᱚᱱ ᱱᱚᱣᱟ ᱵᱚᱱ ᱤᱭᱟᱹᱭᱟ, ᱱᱚᱣᱟ ᱨᱮᱱᱟᱜ ᱚᱨᱛᱷᱚ ᱵᱚᱱ ᱩᱰᱩᱝᱟ, ᱢᱤᱱᱤᱝᱥ ᱵᱚᱱ ᱩᱰᱩᱝᱟ, ᱛᱟᱦᱚᱞᱮ ᱠᱤᱱᱛᱩ ᱵᱤᱵᱟᱫ ᱡᱟᱱᱟᱢᱚᱜᱼᱟ᱾ ᱪᱮᱫᱟᱜ ᱡᱟᱱᱟᱢᱚᱜᱼᱟ? ᱠᱟᱨᱚᱱ ᱛᱤᱦᱤᱧᱟᱜ ᱞᱮᱵᱮᱞ ᱨᱮ ᱱᱚᱣᱟ ᱤᱱᱰᱤᱡᱤᱱᱟᱥ ᱯᱤᱯᱞᱥ ᱤᱫᱤ ᱠᱟᱛᱮ ᱵᱤᱥᱮᱥ ᱠᱟᱭᱛᱮ ᱵᱷᱟᱨᱚᱛ ᱵᱚᱨᱥᱚ ᱨᱮ ᱡᱟᱦᱟᱸᱭ ᱢᱮᱱᱟᱜ ᱠᱚᱣᱟ, ᱤᱱᱟᱹᱜ ᱜᱟᱱ ᱦᱚᱭᱛᱳ ᱵᱟᱵᱚᱱ ᱣᱟᱠᱤᱵ ᱦᱚᱞᱟ᱾ ᱡᱟᱨ ᱡᱚᱱᱱᱚ ᱱᱚᱣᱟ ᱨᱮᱱᱟᱜ ᱢᱤᱱᱤᱝᱥ ᱵᱚᱱ ᱩᱰᱩᱠ ᱞᱮᱠᱷᱟᱱ ᱟᱵᱚ ᱵᱷᱤᱛᱨᱤ ᱢᱤᱫᱴᱮᱡ ᱵᱤᱵᱟᱫ ᱡᱟᱱᱟᱢᱚᱜ ᱠᱟᱱᱟ᱾ ᱢᱮᱱᱠᱷᱟᱱ ᱡᱟᱦᱟᱸ ᱤᱧ ᱱᱤᱭᱟᱹᱧ ᱢᱮᱱᱟ ᱡᱮ ᱤᱭᱩᱱᱟᱭᱴᱮᱰ ᱱᱮᱥᱚᱱᱥ ᱚᱯᱷ ᱚᱨᱜᱟᱱᱟᱭᱡᱮᱥᱚᱱ ᱟᱜ ᱡᱟᱦᱟᱸ ᱰᱤᱠᱞᱟᱨᱮᱥᱚᱱ ᱛᱟᱦᱮᱸ ᱠᱟᱱᱟ, ᱚᱱᱟ ᱰᱤᱠᱞᱟᱨᱮᱥᱚᱱ ᱡᱩᱫᱤ ᱟᱵᱚ ᱵᱚᱱ ᱯᱟᱲᱦᱟᱣ ᱞᱮᱠᱷᱟᱡ, ᱛᱟᱦᱚᱞᱮ ᱱᱚᱣᱟ ᱤᱱᱰᱤᱡᱤᱱᱟᱥ ᱯᱤᱯᱚᱞ ᱚᱠᱚᱭ ᱠᱚ ᱢᱮᱛᱟ ᱠᱚ ᱠᱟᱱᱟ, ᱱᱚᱣᱟ ᱨᱮᱱᱟᱜ ᱢᱤᱫᱴᱮᱱ ᱥᱚᱪᱪᱷᱚ ᱫᱷᱟᱨᱚᱱᱟ ᱩᱰᱩᱠᱚᱜᱼᱟ᱾ ᱛᱚ ᱱᱚᱣᱟ ᱤᱫᱤ ᱠᱟᱛᱮ ᱟᱭᱢᱟ ᱤᱭᱟᱹ ᱦᱩᱭ ᱞᱮᱱᱟ, ᱵᱤᱵᱷᱤᱱᱱᱚ ᱫᱚᱯᱛᱚᱨ ᱴᱷᱮᱱ, ᱫᱟᱯᱛᱚᱨᱤᱠ ᱴᱷᱮᱱ ᱱᱚᱣᱟ ᱠᱚ ᱫᱚᱞᱤᱞ ᱫᱚᱥᱛᱟᱵᱮᱡᱽ ᱠᱷᱚᱡᱽ ᱦᱩᱭ ᱞᱮᱱᱟ, ᱢᱟᱸᱜᱟᱣ ᱦᱩᱭ ᱞᱮᱱᱟ, ᱛᱚ ᱢᱩᱪᱟᱹᱫ ᱫᱷᱟᱹᱵᱤᱡ ᱵᱟᱝ ᱧᱟᱢ ᱞᱮᱱᱟ᱾ ᱛᱚ ᱢᱩᱪᱟᱹᱫ ᱨᱮ ᱤᱭᱩᱱᱟᱭᱴᱮᱰ ᱱᱮᱥᱚᱱᱥ ᱚᱨᱜᱟᱱᱟᱭᱡᱮᱥᱚᱱ ᱟᱜ ᱡᱮ ᱳᱭᱮᱵᱥᱟᱭᱤᱴ, ᱚᱱᱟ ᱳᱭᱮᱵᱥᱟᱭᱤᱴ ᱨᱮᱧ ᱪᱟᱞᱟᱣ ᱮᱱᱟ᱾ ᱳᱭᱮᱵᱥᱟᱭᱤᱴ ᱨᱮ ᱪᱟᱞᱟᱣ ᱠᱟᱛᱮ ᱩᱱᱠᱩᱣᱟᱜ ᱡᱮ ᱰᱤᱠᱞᱟᱨᱮᱥᱚᱱ, ᱚᱱᱟ ᱰᱤᱠᱞᱟᱨᱮᱥᱚᱱ ᱩᱫᱽᱫᱷᱟᱨ ᱩᱰᱩᱠ ᱠᱮᱫᱟ᱾ ᱛᱚ ᱱᱚᱣᱟ ᱯᱟᱲᱦᱟᱣ ᱠᱟᱛᱮ ᱡᱟᱦᱟᱸ ᱤᱧᱤᱧ ᱵᱩᱡᱷᱟᱹᱣ ᱠᱮᱫ, ᱛᱚ ᱚᱱᱟ ᱯᱚᱨᱤᱯᱨᱮᱠᱠᱷᱤᱛᱮ ᱛᱮ ᱱᱤᱛᱚᱜ ᱡᱟᱦᱟᱸᱴᱟᱜ ᱵᱷᱟᱨᱚᱛ ᱵᱚᱨᱥᱚ ᱨᱮᱱᱟᱜ ᱡᱟᱦᱟᱸ ᱦᱮᱱᱟᱜ ᱛᱟᱠᱚ ᱪᱤᱱᱛᱚᱱ ᱢᱚᱱᱛᱷᱚᱱ ᱥᱮ ᱚᱠᱟᱴᱟᱜ ᱜᱩᱱᱟᱹᱱ ᱨᱮᱱᱟᱜ ᱵᱟᱛᱟᱵᱚᱨᱚᱱ ᱢᱮᱱᱟᱜᱼᱟ, ᱛᱚ ᱱᱤᱝᱠᱟᱱ ᱯᱚᱨᱤᱥᱛᱷᱤᱛᱤ ᱨᱮ ᱱᱚᱣᱟ ᱚᱱᱩᱵᱟᱫ ᱞᱮᱱᱠᱷᱟᱱ ᱜᱮ ᱵᱤᱵᱟᱫ ᱡᱟᱱᱟᱢᱚᱜᱼᱟ᱾ ᱛᱚ ᱡᱟᱨ ᱡᱚᱱᱱᱚ ᱱᱚᱣᱟ ᱚᱱᱩᱵᱟᱫ ᱵᱟᱝ ᱠᱟᱛᱮ ᱡᱩᱫᱤ ᱪᱚᱨᱪᱟ ᱟᱞᱳᱪᱚᱱᱟ ᱞᱮᱱᱠᱷᱟᱱ, ᱛᱟᱦᱚᱞᱮ ᱯᱟᱥᱮᱡ ᱮᱠᱥᱮᱯᱴᱮᱵᱚᱞ ᱢᱮᱱᱛᱮ ᱜᱟᱱᱚᱜᱼᱟ᱾ ᱛᱚ ᱡᱟᱭᱦᱳᱠ, ᱛᱮᱦᱮᱧᱟᱜ ᱟᱞᱳᱪᱚᱱᱟ ᱨᱮ ᱱᱚᱣᱟ ᱤᱭᱩᱱᱟᱭᱴᱮᱰ ᱱᱮᱥᱚᱱᱥ ᱚᱨᱜᱟᱱᱟᱭᱡᱮᱥᱚᱱ ᱟᱜ ᱡᱟᱦᱟᱸ ᱰᱤᱠᱞᱟᱨᱮᱥᱚᱱ ᱛᱟᱦᱮᱸ ᱠᱟᱱᱟ, ᱚᱱᱟ ᱰᱤᱠᱞᱟᱨᱮᱥᱚᱱ ᱨᱮ ᱤᱱᱰᱤᱡᱤᱱᱟᱥ ᱢᱮᱱᱛᱮ ᱪᱮᱫ ᱠᱚ ᱢᱮᱱ ᱦᱚᱪᱚᱭᱮᱫᱟ, ᱱᱚᱣᱟ ᱱᱟᱥᱮᱭᱟᱜ ᱤᱧᱟᱹᱜ ᱜᱟᱞᱚᱪ ᱛᱟᱞᱟᱛᱮ ᱱᱟᱥᱮᱭᱟᱜ ᱨᱚᱲ ᱨᱟᱠᱟᱵᱟᱭ᱾ ᱛᱚ ᱡᱟᱭᱦᱳᱠ, ᱱᱚᱰᱮ ᱱᱚᱝᱠᱟᱭᱮᱱᱟ, ᱢᱤᱫᱴᱮᱡ ᱠᱟᱹᱴᱤᱡ ᱢᱟᱹᱪᱷᱤ ᱛᱮᱵᱚᱱ ᱵᱩᱡᱷᱟᱹᱣ ᱞᱮᱠᱷᱟᱱ, ᱤᱱᱰᱤᱡᱤᱱᱟᱥ ᱨᱮᱱᱟᱜ ᱢᱤᱱᱤᱝᱥ ᱫᱚ ᱠᱤᱱᱛᱩ ᱡᱮ ᱫᱤᱨᱜᱷᱚᱠᱟᱞ ᱠᱷᱚᱱ ᱵᱚᱥᱚᱵᱟᱥ ᱦᱮᱱᱟᱜ ᱢᱮᱭᱟ, ᱚᱱᱟ ᱚᱨᱛᱷᱮ ᱫᱚ ᱤᱱᱰᱤᱡᱤᱱᱟᱥ ᱯᱤᱯᱚᱞ ᱫᱚ ᱵᱟᱝ᱾ ᱫᱤᱨᱜᱷᱚᱫᱤᱱ ᱠᱷᱚᱱ ᱡᱮ ᱵᱚᱥᱚᱵᱟᱥ ᱦᱮᱱᱟᱜ ᱵᱚᱱᱟ, ᱚᱨᱛᱷᱟᱛ ᱥᱚᱢᱚᱭ ᱨᱮᱱᱟᱜ ᱵᱮᱯᱛᱤ ᱵᱩᱡᱷᱟᱹᱣ ᱦᱚᱪᱚᱭᱮᱫᱟ, ᱱᱚᱝᱠᱟᱱᱟᱜ ᱚᱨᱛᱷᱚ ᱫᱚ ᱠᱤᱱᱛᱩ ᱵᱟᱝ ᱠᱟᱱᱟ᱾ ᱡᱩᱫᱤ ᱱᱚᱝᱠᱟᱱᱟᱜ ᱚᱨᱛᱷᱚ ᱦᱩᱭ ᱠᱚᱜᱼᱟ, ᱛᱟᱦᱞᱮ ᱢᱤᱫ ᱫᱚᱢ ᱟᱱᱫᱟᱡᱟ ᱞᱟᱜᱟᱣ ᱛᱟᱵᱚᱱ ᱯᱮ, ᱜᱚᱴᱟ ᱫᱷᱟᱹᱨᱛᱤ ᱥᱮᱱᱟᱜ ᱯᱚᱨᱤᱯᱨᱮᱠᱠᱷᱤᱛ ᱨᱮ ᱵᱤᱪᱟᱹᱨ ᱠᱟᱛᱮ, ᱤᱥᱨᱟᱭᱮᱞ ᱨᱮ ᱤᱦᱩᱫᱤ ᱦᱮᱱᱟᱜ ᱠᱚᱣᱟ, ᱛᱚ ᱤᱥᱨᱟᱭᱮᱞ ᱨᱮᱱ ᱤᱦᱩᱫᱤ ᱩᱱᱠᱩ ᱚᱸᱰᱮᱱ ᱠᱚ ᱢᱩᱞ ᱨᱮᱱ ᱡᱩᱜᱽ ᱡᱩᱜᱽ ᱠᱷᱚᱱ ᱛᱟᱦᱮᱱ ᱦᱚᱲ ᱠᱟᱱᱟ ᱠᱚ᱾ ᱡᱟᱨᱢᱟᱱ ᱨᱮ ᱡᱟᱨᱢᱟᱱᱤ ᱢᱮᱱᱟᱜ ᱠᱚᱣᱟ, ᱤᱴᱟᱞᱤ ᱨᱮ ᱤᱴᱟᱞᱤᱭᱟᱱ ᱢᱮᱱᱟᱜ ᱠᱚᱣᱟ᱾ ᱛᱟᱦᱞᱮ ᱡᱩᱫᱤ ᱟᱵᱚ ᱱᱚᱣᱟ ᱵᱟᱥᱚᱥᱛᱷᱟᱱ ᱨᱮᱱᱟᱜ ᱵᱮᱯᱛᱤ ᱤᱫᱤ ᱠᱟᱛᱮ ᱱᱚᱣᱟ ᱨᱮᱱᱟᱜ ᱚᱨᱛᱷᱚ ᱵᱚᱱ ᱩᱰᱩᱠᱟ, ᱛᱟᱦᱞᱮ ᱪᱮᱫ ᱪᱤᱠᱟᱹᱜᱼᱟ? ᱡᱟᱦᱟᱸᱭ ᱠᱚ ᱥᱚᱝᱨᱚᱠᱷᱚᱱ ᱨᱮᱱᱟᱜ ᱥᱮ ᱡᱟᱦᱟᱸᱭ ᱠᱚ ᱵᱤᱥᱮᱥ ᱢᱚᱨᱡᱟᱫᱟ ᱥᱮ ᱵᱤᱥᱮᱥ ᱥᱩᱵᱤᱫᱷᱟ ᱮᱢᱟ ᱨᱮᱱᱟᱜ ᱠᱟᱛᱷᱟ ᱠᱚ ᱢᱮᱱᱮᱫ ᱠᱟᱱ, ᱱᱚᱣᱟ ᱵᱷᱤᱛᱨᱤ ᱨᱮ ᱜᱩᱞ ᱢᱮᱥᱟᱞ ᱠᱷᱤᱪᱲᱤᱜᱼᱟ᱾ ᱵᱟᱹᱧ ᱵᱟᱲᱟᱭᱟ ᱛᱤᱱᱟᱹᱜ ᱜᱟᱱ ᱤᱧᱟᱹᱜ ᱠᱟᱛᱷᱟ ᱦᱚᱭᱛᱳ ᱯᱮ ᱵᱩᱡᱷᱟᱹᱣ ᱠᱮᱫᱟ ᱥᱮ ᱵᱟᱝ ᱵᱩᱡᱷᱟᱹᱣ ᱠᱮᱫᱟ᱾ ᱛᱚ ᱡᱟᱨ ᱡᱚᱱᱱᱚ ᱤᱭᱩᱱᱟᱭᱴᱮᱰ ᱱᱮᱥᱚᱱᱥ ᱨᱮᱱᱟᱜ ᱡᱟᱦᱟᱸ ᱰᱤᱠᱞᱟᱨᱮᱥᱚᱱ, ᱚᱱᱟᱨᱮ ᱥᱯᱚᱥᱴᱚ ᱚᱞ ᱢᱮᱱᱟᱜᱼᱟ ᱡᱮ ᱤᱱᱰᱤᱡᱤᱱᱟᱥ ᱨᱮᱱᱟᱜ ᱚᱨᱛᱷᱚ ᱢᱟᱱᱮ ᱫᱤᱨᱜᱷᱚ ᱥᱚᱢᱚᱭ ᱢᱮᱱᱟᱜ ᱢᱮᱭᱟ ᱥᱮ ᱟᱹᱰᱤ ᱫᱤᱱ ᱠᱷᱚᱱ ᱢᱮᱱᱟᱜ ᱢᱮᱭᱟ ᱥᱮ ᱮᱠᱫᱚᱢ ᱚᱸᱰᱮ ᱠᱷᱚᱱ ᱜᱮ ᱢᱮᱱᱟᱜ ᱢᱮᱭᱟ, ᱤᱱᱟᱹ ᱚᱨᱛᱷᱮ ᱫᱚ ᱠᱤᱱᱛᱩ ᱵᱟᱝ ᱠᱟᱱᱟ᱾ ᱛᱚ ᱱᱚᱣᱟ ᱨᱮᱱᱟᱜ ᱵᱤᱥᱮᱥ ᱠᱚᱭᱮᱠᱴᱤ ᱠᱨᱟᱭᱴᱮᱨᱤᱭᱟ, ᱚᱱᱟ ᱠᱨᱟᱭᱴᱮᱨᱤᱭᱟ ᱫᱚ ᱦᱩᱭᱩᱜ ᱠᱟᱱᱟ ᱱᱚᱣᱟ, ᱡᱩᱫᱤ ᱟᱵᱚ ᱡᱚᱛᱚ ᱠᱷᱚᱡ ᱵᱩᱜᱤᱜᱼᱟ, ᱛᱟᱦᱞᱮ ᱱᱚᱣᱟ ᱤᱭᱩᱱᱟᱭᱴᱮᱰ ᱱᱮᱥᱚᱱᱥ ᱟᱜ ᱡᱟᱦᱟᱸ ᱰᱤᱠᱞᱟᱨᱮᱥᱚᱱ, ᱱᱚᱣᱟ ᱰᱤᱠᱞᱟᱨᱮᱥᱚᱱ ᱠᱷᱚᱱᱟᱜ ᱚᱠᱟ ᱡᱟᱦᱟᱸ ᱟᱨᱴᱤᱠᱮᱞ ᱦᱮᱱᱟᱜᱼᱟ, ᱚᱱᱟ ᱟᱨᱴᱤᱠᱮᱞ ᱠᱷᱚᱡ ᱡᱩᱫᱤ ᱟᱵᱚ ᱵᱚᱱ ᱵᱩᱡᱷᱟᱹᱣ ᱨᱮᱱᱟᱜ ᱵᱚᱱ ᱠᱩᱨᱩᱢᱩᱴᱩ ᱞᱮᱠᱷᱟᱱ, ᱛᱟᱦᱞᱮ ᱯᱟᱥᱮᱡ ᱡᱟᱦᱟᱸ ᱵᱤᱵᱟᱫ ᱱᱚᱣᱟ ᱵᱷᱟᱨᱚᱛ ᱵᱚᱨᱥᱚ ᱨᱮ ᱪᱟᱞᱟᱜ ᱠᱟᱱᱟ ᱱᱮ ᱦᱟᱹᱵᱤᱡ, ᱱᱚᱣᱟ ᱤᱫᱤ ᱠᱟᱛᱮ ᱱᱟᱥᱮᱭᱟᱜ ᱵᱷᱟᱨᱚᱛ ᱵᱚᱨᱥᱚ ᱨᱮᱱ ᱦᱚᱲ ᱡᱟᱦᱟᱸᱭ ᱠᱚ ᱱᱚᱣᱟ ᱤᱫᱤ ᱠᱟᱛᱮ ᱵᱮᱠᱠᱷᱟ ᱵᱤᱥᱞᱮᱥᱚᱱ ᱥᱮ ᱠᱚ ᱵᱤᱪᱟᱹᱨ ᱢᱚᱱᱛᱷᱚᱱᱮᱫ ᱠᱟᱱ, ᱩᱱᱠᱩ ᱢᱤᱫᱴᱮᱱ ᱫᱷᱟᱨᱚᱱᱟ ᱠᱚ ᱧᱟᱢ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱛᱚ ᱚᱱᱟ ᱠᱳᱴᱮᱥᱚᱱ ᱟᱯᱮ ᱥᱟᱢᱟᱝ ᱨᱮ ᱤᱧᱤᱧ ᱯᱟᱲᱦᱟᱣ ᱟᱸᱡᱚᱢ ᱟᱵᱚᱱᱟ, ᱥᱮ ᱱᱚᱣᱟ ᱢᱮᱱᱛᱮ ᱪᱮᱫ ᱮ ᱢᱮᱱ ᱦᱚᱪᱚᱭᱮᱫᱟ᱾ ᱱᱚᱰᱮ ᱡᱮᱢᱚᱱ ᱮ ᱢᱮᱱᱫᱟ, "Who are the indigenous people?" Indigenous people ᱫᱚᱠᱚ ᱚᱠᱚᱭ ᱠᱟᱱᱟ? ᱠᱟᱨᱚᱱ ᱤᱭᱩᱱᱟᱭᱴᱮᱰ ᱱᱮᱥᱚᱱᱥ ᱡᱩᱫᱤ ᱵᱟᱭ ᱟᱭᱰᱮᱱᱴᱤᱯᱷᱤᱠᱮᱥᱚᱱ ᱞᱮᱠᱚ ᱠᱷᱟᱡ, ᱵᱟᱭ ᱪᱤᱱᱦᱤᱛᱚᱠᱚᱨᱚᱱ ᱞᱮᱠᱚ ᱠᱷᱟᱡ, ᱛᱟᱦᱞᱮ ᱚᱱᱮ ᱡᱮ ᱤᱭᱩᱮᱱᱳ ᱠᱷᱚᱡ ᱡᱮ ᱵᱤᱥᱮᱥ ᱥᱩᱡᱳᱜᱽ ᱥᱩᱵᱤᱫᱷᱟ ᱨᱮ ᱮᱢ ᱨᱮᱱᱟᱜ ᱠᱟᱛᱷᱟ ᱠᱚ ᱢᱮᱱ ᱞᱮᱫ ᱥᱮ ᱮᱢ ᱠᱟᱜ ᱠᱚ ᱵᱟᱨᱭᱟ ᱴᱟᱨᱢ ᱜᱷᱳᱥᱚᱱᱟ ᱠᱟᱛᱮ, ᱥᱮ ᱚᱱᱟ ᱥᱟᱞᱟᱜ ᱨᱮᱦᱚᱸ ᱚᱱᱟ ᱰᱤᱠᱞᱟᱨᱮᱥᱚᱱ ᱨᱮ ᱡᱟᱦᱟᱸᱭ ᱚᱞ ᱠᱟᱜ, ᱱᱚᱣᱟ ᱠᱚ ᱥᱩᱡᱳᱜᱽ ᱟᱨ ᱥᱩᱵᱤᱫᱷᱟ ᱡᱟᱛᱮ ᱩᱱᱠᱩ ᱠᱚ ᱧᱟᱢ, ᱤᱱᱰᱤᱡᱤᱱᱟᱥ ᱯᱤᱯᱚᱞ ᱠᱚ, ᱛᱟᱦᱞᱮ ᱩᱱᱠᱩ ᱵᱟᱭ ᱟᱭᱰᱮᱱᱴᱤᱯᱷᱟᱭ ᱞᱮᱠᱷᱟᱡ ᱫᱚ ᱪᱤᱠᱟᱹᱛᱮ ᱧᱟᱢ? ᱟᱭᱰᱮᱱᱴᱤᱯᱷᱟᱭ ᱨᱮᱱᱟᱜ ᱡᱟᱹᱨᱩᱲ ᱢᱮᱱᱟᱜᱼᱟ᱾ ᱛᱚ ᱱᱚᱰᱮ ᱚᱱᱟ ᱢᱮᱱᱫᱟ, ᱛᱟᱦᱞᱮ ᱚᱠᱚᱭ ᱠᱟᱱᱟ ᱠᱚ ᱤᱱᱰᱤᱡᱤᱱᱟᱥ ᱯᱤᱯᱚᱞ? ᱛᱚ ᱱᱚᱰᱮ ᱩᱱᱤᱭᱟᱜ ᱡᱟᱦᱟᱸ ᱟᱨᱴᱤᱠᱮᱞ, ᱚᱱᱟ ᱟᱨᱴᱤᱠᱮᱞ ᱨᱮ ᱢᱮᱱᱫᱟ ᱡᱮ, ᱢᱮᱱᱫᱟᱭ, common ancestry and historically continuity with the pre-colonial and pre-settler society. ᱱᱚᱣᱟ ᱨᱮᱱᱟᱜ ᱢᱤᱱᱤᱝ ᱪᱮᱫ ᱠᱟᱱᱟ? ᱱᱚᱣᱟ ᱫᱚ ᱢᱤᱫᱴᱮᱱ ᱠᱚᱢᱚᱱ, ᱢᱤᱫᱴᱮᱱ ᱱᱚᱝᱠᱟᱱᱟᱜ ᱱᱤᱭᱚᱢ ᱛᱟᱦᱮᱱ ᱛᱟᱠᱚᱣᱟ, ᱱᱤᱛᱤ ᱛᱟᱦᱮᱱ ᱛᱟᱠᱚᱣᱟ, ᱡᱟᱦᱟᱸ ᱫᱚ ᱮᱥᱮᱱᱴᱨᱟᱞ ᱡᱟᱦᱟᱸᱴᱟᱜ ᱠᱚ ᱢᱮᱛᱟᱜ ᱠᱟᱱᱟ, ᱚᱨᱛᱷᱟᱛ ᱫᱤᱨᱜᱷᱚᱫᱤᱱ ᱠᱷᱚᱱ ᱯᱚᱨᱚᱢᱯᱚᱨᱟ ᱵᱷᱟᱵᱮ ᱦᱤᱡᱩᱜ ᱮᱵᱚᱝ ᱚᱱᱟ ᱛᱤᱥ ᱠᱷᱚᱱ? ᱯᱨᱮ, ᱢᱟᱱᱮ, ᱠᱚᱞᱳᱱᱤᱭᱟᱞ, ᱚᱨᱛᱷᱟᱛ ᱯᱨᱮ ᱠᱚᱞᱳᱱᱤᱭᱟᱞ ᱫᱚ ᱪᱮᱫ ᱠᱟᱱᱟ? ᱚᱱᱟ ᱳᱯᱚᱱᱤᱵᱮᱥᱤᱠ ᱥᱟᱥᱚᱱ ᱡᱟᱦᱟᱸ ᱥᱩᱨᱩ ᱞᱮᱱ, ᱚᱱᱟ ᱠᱷᱚᱱ ᱦᱚᱸ ᱞᱟᱦᱟ᱾ ᱚᱱᱟ ᱠᱷᱚᱱ ᱟᱨᱦᱚᱸ ᱪᱮᱫ ᱢᱮᱱᱫᱟ? ᱯᱨᱮ ᱥᱮᱴᱞᱟᱨ, ᱚᱨᱛᱷᱟᱛ ᱡᱚᱠᱷᱚᱱ ᱟᱥᱨᱚᱭ ᱥᱛᱷᱚᱞ ᱫᱤᱥᱚᱢ ᱨᱮ ᱵᱟᱝ ᱱᱤᱨᱢᱟᱱ ᱠᱟᱱ ᱛᱟᱦᱮᱱᱟ, ᱜᱩᱱᱟᱹᱱ ᱫᱟᱲᱮᱭᱟᱜ ᱠᱟᱱᱟ ᱯᱮ ᱛᱤᱱᱟᱹᱜ ᱫᱤᱱ ᱞᱟᱦᱟ ᱨᱮᱱᱟᱜ ᱠᱟᱛᱷᱟ? ᱢᱟᱱᱮ ᱫᱤᱥᱚᱢ ᱨᱮ ᱦᱚᱲ ᱵᱟᱥᱚᱥᱛᱷᱟᱱ ᱜᱮ ᱢᱮᱱᱟᱜᱼᱟ, ᱯᱨᱮ ᱥᱮᱴᱞᱟᱨ ᱥᱚᱢᱚᱭ ᱠᱷᱚᱱ, ᱢᱟᱱᱮ ᱫᱤᱥᱚᱢ ᱨᱮ ᱥᱚᱵᱷᱚᱛᱟ ᱜᱮ ᱵᱟᱝ ᱛᱮᱭᱟᱨ ᱠᱟᱱᱟ, ᱤᱱᱟᱹ ᱚᱠᱛᱚ ᱠᱷᱚᱱ ᱡᱟᱦᱟᱸᱭ ᱟᱠᱚᱣᱟᱜ ᱯᱚᱨᱚᱢᱯᱚᱨᱟᱜᱚᱛᱚ ᱵᱷᱟᱵᱮ ᱢᱤᱫᱴᱮᱱ ᱥᱤᱥᱴᱮᱢ ᱞᱟᱹᱜᱩ ᱥᱮ ᱦᱮᱡ ᱢᱮᱱᱟᱜᱼᱟ, ᱩᱱᱠᱩᱭ ᱢᱮᱱ ᱦᱚᱪᱚᱭᱮᱫᱟ᱾ ᱚᱱᱟ ᱥᱟᱶ ᱥᱟᱶᱛᱮ ᱢᱮᱱ ᱦᱚᱪᱚᱭᱮᱫᱟ ᱡᱮ distinct social, economic and political system as well as distinct language, culture, belief and customary law. Distinct social system ᱛᱟᱦᱮᱱ ᱛᱟᱠᱚᱣᱟ, ᱚᱨᱛᱷᱟᱛ ᱥᱚᱛᱚᱱᱛᱨᱚ ᱢᱤᱫᱴᱮᱱ ᱥᱟᱢᱟᱡᱤᱠ ᱵᱮᱵᱚᱥᱛᱷᱟ ᱛᱟᱦᱮᱱ ᱛᱟᱠᱚᱣᱟ᱾ ᱟᱯᱱᱟᱨᱟᱜ ᱥᱚᱛᱚᱱᱛᱨᱚ ᱢᱟᱱᱮ ᱱᱤᱡᱚᱥᱥᱚ ᱚᱨᱛᱷᱚᱱᱳᱭᱛᱤᱠ ᱵᱮᱵᱚᱥᱛᱷᱟ ᱛᱟᱦᱮᱱ ᱛᱟᱠᱚᱣᱟ, ᱨᱟᱡᱽᱱᱳᱭᱛᱤᱠ ᱵᱮᱵᱚᱥᱛᱷᱟ ᱛᱟᱦᱮᱱ ᱛᱟᱠᱚᱣᱟ, ᱡᱟᱦᱟᱸ ᱫᱚ ᱛᱮᱦᱮᱧᱟᱜ ᱛᱟᱹᱨᱤᱠᱷ ᱨᱮ ᱡᱩᱫᱤ ᱟᱵᱚᱣᱟᱜ ᱯᱚᱞᱤᱴᱤᱠᱟᱞ ᱥᱤᱥᱴᱮᱢ, ᱱᱚᱜᱼᱚᱭ ᱡᱟᱦᱟᱸ ᱠᱚᱝᱜᱨᱮᱥ, BJP, CPM, TMC, ᱱᱚᱣᱟ ᱫᱚ ᱟᱹᱰᱤ ᱛᱟᱭᱚᱢ ᱨᱮᱱᱟᱜ ᱠᱟᱱᱟ, ᱦᱚᱞᱟ ᱢᱟᱦᱫᱮᱨ ᱨᱮᱱᱟᱜ ᱠᱟᱛᱷᱟ ᱜᱮ ᱵᱚᱱ ᱢᱮᱱ ᱞᱮᱠᱷᱟᱱ᱾ ᱛᱟᱦᱞᱮ ᱚᱱᱟ ᱯᱨᱮ ᱥᱮᱴᱞᱟᱨ ᱟᱢᱚᱞ ᱠᱷᱚᱱ ᱡᱟᱦᱟᱸᱭ ᱯᱚᱞᱤᱴᱤᱠᱟᱞ ᱥᱤᱥᱴᱮᱢ ᱫᱤᱥᱚᱢ ᱨᱮ ᱡᱚᱠᱷᱚᱱ ᱵᱟᱝ ᱰᱮᱵᱷᱞᱚᱯ ᱠᱟᱱ ᱛᱟᱦᱮᱱᱟ, ᱤᱱ ᱥᱚᱢᱚᱭ ᱠᱷᱚᱱ ᱟᱵᱚᱣᱟᱜ ᱠᱤᱱᱛᱩ ᱯᱚᱞᱤᱴᱤᱠᱟᱞ, ᱥᱮ ᱱᱩᱠᱩ, ᱟᱵᱚᱣᱟᱜ ᱢᱚᱛᱚ ᱫᱚ ᱵᱟᱝ, ᱱᱩᱠᱩ ᱤᱱᱰᱤᱡᱤᱱᱟᱥ ᱯᱤᱯᱚᱞᱥ ᱠᱚᱣᱟᱜ ᱱᱚᱣᱟ ᱥᱤᱥᱴᱮᱢ ᱢᱮᱱᱟᱜᱼᱟ, ᱡᱟᱦᱟᱸ ᱫᱚ ᱟᱯᱱᱟᱨᱟᱜ ᱨᱟᱡᱽᱟᱹᱨᱤ ᱵᱮᱵᱚᱥᱛᱷᱟ ᱥᱮ ᱥᱟᱢᱟᱡᱤᱠ ᱵᱮᱵᱚᱥᱛᱷᱟ ᱢᱟᱫᱽᱫᱷᱚᱢ ᱛᱮ ᱟᱠᱚ ᱠᱚ ᱥᱟᱥᱚᱱ ᱯᱨᱚᱥᱟᱥᱚᱱ ᱠᱚ ᱪᱟᱞᱟᱣᱮᱫ ᱠᱟᱱ ᱛᱟᱦᱮᱱᱟ, ᱡᱟᱦᱟᱸ ᱥᱚᱢᱚᱭ ᱫᱚ ᱠᱳᱱᱳ ᱯᱟᱨᱴᱤ ᱨᱮᱱᱟᱜ ᱡᱚᱱᱢᱚ ᱵᱟᱝ ᱦᱩᱭ ᱠᱟᱱ ᱛᱟᱦᱮᱱᱟ᱾ ᱛᱚ ᱩᱱᱠᱩᱭ ᱢᱮᱱ ᱦᱚᱪᱚᱭᱮᱫᱟ᱾ ᱚᱱᱟ ᱥᱟᱶ ᱥᱟᱶᱛᱮ ᱥᱚᱛᱚᱱᱛᱨᱚ ᱵᱷᱟᱥᱟ ᱛᱟᱦᱮᱱ ᱛᱟᱠᱚᱣᱟ, ᱥᱚᱝᱥᱠᱨᱤᱛᱤ ᱛᱟᱦᱮᱱ ᱛᱟᱠᱚᱣᱟ, ᱯᱟᱹᱛᱭᱟᱹᱣ ᱛᱟᱦᱮᱱ ᱛᱟᱠᱚᱣᱟ ᱮᱵᱚᱝ ᱥᱚᱨᱵᱚᱯᱚᱨᱤ ᱠᱟᱥᱴᱚᱢᱟᱨᱤ ᱞᱚ ᱛᱟᱦᱮᱱ ᱛᱟᱠᱚᱣᱟ᱾ ᱛᱚ ᱱᱤᱭᱟᱹ ᱠᱷᱚᱡ ᱟᱯᱮ ᱯᱮ ᱚᱱᱩᱢᱟᱱ ᱧᱟᱢ ᱮᱫᱟ ᱥᱮ ᱱᱚᱣᱟ ᱛᱮᱦᱮᱧᱟᱜ ᱤᱧᱟᱹᱜ ᱱᱚᱣᱟ ᱟᱞᱳᱪᱚᱱᱟ, ᱱᱚᱣᱟ ᱞᱟᱭᱤᱵᱷ ᱯᱨᱳᱜᱨᱟᱢ ᱢᱟᱫᱽᱫᱷᱚᱢ ᱛᱮ ᱡᱟᱦᱟᱸᱭ ᱠᱚ ᱧᱮᱞ ᱮᱫᱟ, ᱩᱱᱠᱩ ᱢᱤᱫᱴᱮᱡ ᱚᱱᱩᱢᱟᱱ ᱠᱚ ᱞᱟᱜᱟᱣ ᱫᱟᱲᱮᱭᱟᱜᱼᱟ ᱡᱮ ᱤᱱᱰᱤᱡᱤᱱᱟᱥ ᱢᱟᱱᱮ ᱫᱚ ᱪᱮᱫ᱾ ᱢᱤᱫᱴᱮᱱ ᱩᱱᱠᱩ ᱚᱱᱩᱢᱟᱱ ᱠᱚ ᱞᱟᱜᱟᱣ ᱫᱟᱲᱮᱭᱟᱜᱼᱟ ᱤᱱᱰᱤᱡᱤᱱᱟᱥ ᱢᱟᱱᱮ ᱫᱚ ᱪᱮᱫ ᱠᱟᱱᱟ᱾ ᱦᱚᱭᱛᱳ ᱟᱯᱮ ᱦᱚᱸ ᱢᱤᱫᱴᱮᱱ ᱚᱱᱩᱢᱟᱱ ᱯᱮ ᱧᱟᱢ ᱫᱟᱲᱮᱭᱟᱜ ᱠᱟᱱᱟ ᱡᱮ ᱤᱱᱰᱤᱡᱤᱱᱟᱥ ᱢᱚᱛᱞᱚᱵ ᱪᱮᱫ ᱠᱟᱱᱟ᱾ ᱛᱚ ᱥᱟᱛᱷᱤᱭᱚ, ᱱᱚᱣᱟ ᱥᱟᱶ, ᱱᱚᱣᱟ ᱞᱟᱦᱟᱨᱮ ᱱᱟᱥᱮᱭᱟᱜ ᱦᱮᱸ ᱱᱤᱭᱟᱹᱴᱟᱜ ᱢᱤᱫᱴᱮᱱ ᱵᱮᱠᱜᱨᱟᱣᱩᱱᱰ ᱵᱟᱝ ᱟᱞᱳᱪᱚᱱᱟ ᱞᱮᱠᱷᱟᱱ ᱦᱚᱸ, ᱢᱟᱱᱮ ᱤᱱᱰᱤᱡᱤᱱᱟᱥ ᱯᱤᱯᱞᱥ ᱰᱮ ᱵᱚᱱ ᱢᱟᱱᱟᱣᱮᱫ ᱠᱟᱱ, ᱱᱚᱣᱟ ᱢᱟᱱᱟᱣ ᱨᱮᱱᱟᱜ ᱢᱚᱦᱚᱛᱛᱚ ᱩᱱᱟᱹᱜ ᱵᱟᱝ ᱛᱟᱦᱮᱱᱟ ᱡᱩᱫᱤ ᱚᱱᱟ ᱨᱮᱱᱟᱜ ᱵᱮᱠᱜᱨᱟᱣᱩᱱᱰ ᱱᱟᱥᱮᱭᱟᱜ ᱵᱟᱢ ᱪᱚᱨᱪᱟ᱾ ᱛᱚ ᱡᱩᱫᱤᱭᱳ ᱟᱵᱚᱨᱮᱱ ᱱᱤᱭᱟᱹ ᱞᱟᱦᱟ ᱟᱞᱳᱪᱚᱱᱤᱭᱟᱹ ᱠᱚᱠᱚ ᱟᱞᱳᱪᱚᱱᱟ ᱠᱟᱫᱟ, ᱛᱚᱵᱮ ᱮᱱᱦᱚᱸ ᱱᱟᱥᱮᱭᱟᱜ ᱟᱹᱰᱤ ᱠᱷᱟᱴᱚ ᱢᱟᱪᱷᱤ ᱛᱮ, ᱟᱹᱰᱤ ᱥᱚᱝᱠᱷᱤᱯᱛᱚ, ᱟᱹᱰᱤ ᱜᱤᱥᱴ ᱟᱠᱟᱨ ᱛᱮ ᱵᱟᱨ ᱠᱟᱛᱷᱟᱧ ᱞᱟᱹᱭᱟ᱾ ᱛᱚ ᱱᱚᱣᱟ ᱫᱤᱥᱚᱢ ᱨᱮ ᱱᱤᱛᱚᱜ ᱰᱮᱵᱷᱞᱚᱯᱢᱮᱱᱴ ᱨᱮᱱᱟᱜ ᱨᱮᱥ ᱪᱟᱞᱟᱜ ᱠᱟᱱᱟ, ᱫᱟᱹᱲ ᱪᱟᱞᱟᱜ ᱠᱟᱱᱟ, ᱚᱠᱚᱭ ᱛᱤᱱᱟᱹᱜ ᱚᱨᱛᱷᱚ ᱫᱤᱭᱮ ᱱᱚᱣᱟ ᱜᱩᱞᱤ, ᱵᱤᱨᱩᱫ, ᱵᱟᱱᱫᱩᱠ, ᱯᱤᱥᱛᱚᱞ, ᱴᱮᱠᱱᱳᱞᱚᱡᱤ, ᱥᱤᱠᱠᱷᱟ, ᱥᱚᱝᱥᱠᱨᱤᱛᱤ, ᱛᱚ ᱚᱠᱚᱭ ᱛᱤᱱᱟᱹᱜ ᱠᱚ ᱞᱟᱦᱟ ᱫᱟᱲᱮᱭᱟᱜᱼᱟ, ᱱᱚᱝᱠᱟᱱᱟᱜ ᱢᱤᱫᱴᱮᱱ ᱨᱮᱥ ᱪᱟᱞᱟᱜ ᱠᱟᱱᱟ᱾ ᱛᱟᱦᱞᱮ ᱱᱚᱝᱠᱟᱱ ᱨᱮᱥ ᱟᱜ ᱢᱩᱦᱩᱨᱛᱚ ᱨᱮ UNO ᱪᱮᱫ ᱫᱚᱨᱠᱟᱨ ᱜᱮ ᱛᱟᱦᱮᱱᱟ ᱡᱮ ᱤᱱᱰᱤᱡᱤᱱᱟᱥ ᱯᱤᱯᱚᱞ ᱠᱚ ᱵᱤᱥᱮᱥ ᱥᱩᱡᱳᱜᱽ ᱥᱩᱵᱤᱫᱷᱟ ᱮᱢᱟ ᱠᱚ ᱦᱩᱭᱩᱜᱼᱟ᱾ ᱚᱨᱛᱷᱟᱛ ᱢᱤᱫ ᱠᱟᱛᱷᱟ ᱛᱮ ᱡᱩᱫᱤ ᱵᱚᱱ ᱢᱮᱱ ᱞᱮᱠᱷᱟᱱ, ᱤᱱᱰᱤᱡᱤᱱᱟᱥ ᱢᱚᱛᱞᱚᱵ ᱡᱟᱦᱟᱸᱭ ᱡᱟᱦᱟᱸᱴᱟᱜ ᱵᱚᱱ ᱩᱰᱩᱠᱮᱫ ᱠᱟᱱ, ᱡᱮ ᱵᱤᱥᱮᱥ ᱠᱚᱨᱮ ᱥᱟᱱᱟᱢ ᱥᱮᱫ ᱠᱷᱚᱡ ᱛᱟᱭᱚᱢ ᱟᱠᱟᱱᱟ ᱠᱚ ᱟᱨ ᱪᱮᱫ᱾ ᱢᱤᱫᱴᱮᱱ ᱠᱚᱢᱚᱱ ᱟᱠᱟᱨ ᱛᱮ ᱡᱩᱫᱤ ᱩᱰᱩᱠ ᱞᱮᱠᱷᱟᱱ, ᱡᱮ ᱥᱟᱱᱟᱢ ᱥᱮᱫ ᱠᱷᱚᱡ ᱡᱟᱦᱟᱸᱭ ᱠᱚ ᱛᱟᱭᱚᱢ ᱟᱠᱟᱱᱟ, ᱱᱩᱠᱩ ᱠᱚ ᱞᱟᱦᱟ ᱨᱮᱱᱟᱜ ᱪᱮᱫᱟᱜ ᱯᱨᱚᱭᱳᱡᱚᱱ ᱯᱟᱲᱟᱜ ᱠᱟᱱᱟ, ᱪᱮᱫᱟᱜ ᱡᱟᱹᱨᱩᱲ ᱯᱟᱲᱟᱣ ᱠᱟᱱᱟ? ᱫᱩᱱᱤᱭᱟᱹ ᱫᱚᱭ ᱫᱟᱹᱫᱟᱹᱲ ᱠᱟᱱᱟ ᱞᱟᱦᱟᱱᱛᱤ ᱥᱮᱱᱟᱜ ᱰᱟᱦᱟᱨ ᱛᱮ᱾ ᱛᱚ ᱱᱚᱛᱮ ᱠᱚᱭᱚᱜ ᱨᱩᱣᱟᱹᱲ ᱠᱟᱛᱮ ᱱᱩᱠᱩ ᱥᱩᱛᱩᱜ ᱛᱚᱨᱟ ᱠᱚ ᱨᱮᱱᱟᱜ ᱡᱟᱹᱨᱩᱲ ᱪᱮᱫᱟᱜ ᱯᱟᱲᱟᱣᱟ? ᱱᱤᱥᱪᱚᱭ ᱠᱟᱨᱚᱱ ᱢᱮᱱᱟᱜᱼᱟ, ᱵᱤᱱᱟᱹ ᱠᱟᱨᱚᱱ ᱛᱮᱫᱚ ᱵᱟᱠᱚ ᱦᱩᱭᱩᱜ ᱠᱟᱱᱟ, ᱵᱟᱝ ᱦᱩᱭ ᱠᱟᱱᱟ᱾ ᱟᱨ ᱵᱟᱠᱷᱟᱡ ᱫᱤᱥᱚᱢ ᱨᱮᱫᱚ ᱚᱠᱚᱭ ᱴᱟᱠᱟ, ᱚᱠᱚᱭ ᱠᱳᱴᱤ ᱠᱳᱴᱤ, ᱚᱠᱚᱭ ᱵᱤᱞᱤᱭᱚᱱ, ᱚᱠᱚᱭ ᱴᱨᱤᱞᱤᱭᱚᱱ, ᱚᱠᱚᱭ ᱟᱨᱚᱵ, ᱚᱠᱚᱭ ᱠᱷᱟᱨᱟᱯ, ᱚᱠᱚᱭ ᱚᱱᱟ ᱵᱟᱵᱚᱱ ᱵᱩᱡᱷᱟᱹᱣ ᱠᱟᱫᱟ᱾ ᱠᱷᱟᱨᱟᱯ ᱵᱚᱱ ᱵᱩᱡᱷᱟᱹᱣ ᱠᱟᱫᱟ, ᱵᱚᱱ ᱢᱮᱱᱫᱟ ᱠᱷᱟᱨᱟᱯ, ᱠᱤᱱᱛᱩ ᱠᱷᱟᱨᱟᱯ ᱡᱮ ᱛᱤᱱ ᱢᱟᱨᱟᱝ ᱚᱝᱠᱚ ᱠᱟᱱᱟ ᱵᱷᱟᱨᱚᱛ ᱵᱚᱨᱥᱚ ᱨᱮ, ᱟᱹᱰᱤ ᱠᱚᱢ ᱦᱚᱲ ᱠᱚ ᱵᱩᱡᱷᱟᱹᱣᱟ᱾ ᱴᱷᱤᱠ ᱥᱮ ᱵᱟᱝ? ᱛᱚ ᱫᱤᱥᱚᱢ ᱡᱚᱠᱷᱚᱱ ᱞᱟᱦᱟᱱᱛᱤ ᱨᱮᱱᱟᱜ ᱰᱟᱦᱟᱨ ᱨᱮ ᱫᱟᱹᱲ ᱫᱟ, ᱤᱱ ᱥᱚᱢᱚᱭ ᱱᱚᱛᱮ ᱪᱮᱫᱟᱜ ᱠᱚᱭᱚᱜ ᱨᱮᱱᱟᱜ ᱡᱟᱹᱨᱩᱲ ᱠᱟᱛᱮ ᱱᱩᱠᱩ ᱥᱩᱛᱩᱜ ᱛᱚᱨᱟ ᱨᱮᱱᱟᱜ ᱪᱮᱫᱟᱜ ᱡᱟᱹᱨᱩᱲ ᱯᱟᱲᱟᱣ ᱠᱚᱣᱟ? ᱮᱢᱱᱤ ᱮᱢᱱᱤ ᱫᱚ ᱠᱤᱱᱛᱩ ᱵᱟᱝ, ᱡᱮ ᱱᱩᱠᱩᱣᱟᱜ ᱫᱟᱭᱟ ᱛᱮ ᱛᱤᱦᱤᱧ ᱫᱷᱟᱹᱵᱤᱡ ᱫᱟᱭᱟ ᱛᱮᱫᱚ ᱚᱠᱚᱭ ᱦᱚᱸ ᱥᱟᱢᱟᱝ ᱥᱮᱫ ᱵᱟᱠᱚ ᱟᱹᱜᱩ ᱟᱠᱟᱫ ᱠᱚᱣᱟ᱾ ᱫᱟᱭᱟ ᱛᱮ, ᱫᱟᱭᱟ ᱛᱮ ᱵᱚᱲᱚ ᱡᱳᱨ ᱫᱟᱜ ᱮᱢᱟᱣᱟᱫᱮᱭᱟ, ᱫᱟᱠᱟᱭ ᱮᱢᱟᱣᱟᱫᱮᱭᱟ, 2 ᱴᱟᱠᱟᱭ ᱮᱢᱟᱣᱟᱫᱮᱭᱟ, ᱥᱮ ᱛᱤᱱᱟᱹᱜ ᱟᱭᱟᱜ ᱥᱟᱢᱚᱨᱛᱷᱚᱱ ᱮ ᱮᱢᱟᱣᱟᱫᱮᱭᱟ, ᱠᱤᱱᱛᱩ ᱫᱟᱭᱟ ᱛᱮᱫᱚ ᱚᱫᱷᱤᱠᱟᱨ ᱚᱠᱚᱭ ᱦᱚᱸ ᱵᱟᱠᱚ ᱮᱢᱟ ᱠᱚᱣᱟ ᱱᱤᱭᱟᱹ ᱜᱩᱱᱦᱟᱹᱱ ᱠᱚ ᱫᱚ᱾ ᱛᱟᱦᱞᱮ ᱡᱟᱹᱨᱩᱲ ᱱᱤᱭᱟᱹ ᱠᱷᱟᱹᱛᱤᱨ ᱛᱮᱜᱮ ᱯᱟᱲᱟᱣ ᱮᱱᱟ᱾ ᱡᱮᱢᱚᱱ ᱢᱤᱫᱴᱮᱱ ᱦᱚᱲᱢᱚ ᱢᱮᱱᱟᱜᱼᱟ, ᱩᱫᱟᱦᱚᱨᱚᱱ ᱮᱢ ᱞᱮᱠᱷᱟᱱ ᱵᱷᱟᱜᱮ ᱯᱮ ᱵᱩᱡᱷᱟᱹᱣᱟ᱾ ᱤᱧᱟᱹᱜ ᱞᱟᱹᱭ ᱨᱮᱱᱟᱜ ᱠᱟᱹᱢᱤ ᱞᱟᱹᱭ ᱫᱟᱹᱧ ᱟᱨ ᱟᱸᱡᱚᱢ ᱫᱟᱯᱮ, ᱵᱟᱯᱮ ᱵᱩᱡᱷᱟᱹᱣᱟ ᱚᱱᱠᱟᱱᱟᱜ ᱫᱚ ᱵᱟᱝ ᱦᱩᱭ ᱫᱟᱲᱮᱭᱟᱜᱼᱟ ᱚᱱᱟ ᱨᱮᱱᱟᱜ ᱤᱭᱟᱹ ᱫᱚ᱾ ᱡᱟᱛᱮ ᱠᱚᱨᱮ ᱤᱧᱟᱹᱜ ᱞᱟᱹᱭ ᱨᱮᱱᱟᱜ ᱚᱨᱛᱷᱚ ᱟᱯᱮ ᱯᱮ ᱵᱩᱡᱷᱟᱹᱣ ᱫᱟᱲᱮᱭᱟᱜᱼᱟ, ᱡᱟᱨ ᱡᱚᱱᱱᱚ ᱩᱫᱟᱦᱚᱨᱚᱱ ᱨᱮᱱᱟᱜ ᱟᱹᱰᱤ ᱡᱟᱹᱨᱩᱲ ᱯᱟᱲᱟᱜᱼᱟ᱾ ᱛᱚ ᱦᱚᱲᱢᱚ ᱡᱮᱢᱚᱱ ᱢᱮᱱᱟᱜᱼᱟ ᱦᱚᱲᱢᱚ, ᱛᱚ ᱦᱚᱲᱢᱚ ᱨᱮ ᱵᱤᱵᱷᱤᱱᱱᱚ ᱨᱚᱠᱚᱢ ᱵᱮᱠᱴᱮᱨᱤᱭᱟ ᱠᱚ ᱛᱟᱦᱮᱱᱟ᱾ ᱢᱚᱡᱽ ᱵᱮᱠᱴᱮᱨᱤᱭᱟ ᱡᱮᱢᱚᱱ ᱠᱚ ᱛᱟᱦᱮᱱᱟ, ᱵᱟᱹᱲᱤᱡ ᱵᱮᱠᱴᱮᱨᱤᱭᱟ ᱦᱚᱸ ᱡᱮᱢᱚᱱ ᱠᱚ ᱛᱟᱦᱮᱱᱟ᱾ ᱛᱚ ᱢᱚᱡᱽ ᱵᱮᱠᱴᱮᱨᱤᱭᱟ ᱡᱚᱠᱷᱚᱱ ᱵᱟᱹᱲᱛᱤ ᱠᱚ ᱛᱟᱦᱮᱱᱟ ᱥᱮ ᱢᱟᱱᱮ ᱯᱚᱨᱤᱢᱤᱛᱚ ᱠᱚ ᱛᱟᱦᱮᱱᱟ, ᱛᱚᱠᱷᱚᱱ ᱦᱚᱲᱢᱚ ᱦᱟᱴᱴᱟ ᱠᱟᱴᱴᱟ ᱢᱟᱱᱮ ᱥᱩᱥᱛᱷᱚ ᱥᱚᱵᱚᱞ ᱢᱮᱱᱟᱜᱼᱟ᱾ ᱡᱚᱠᱷᱚᱱ ᱠᱷᱟᱨᱟᱯ ᱵᱮᱠᱴᱮᱨᱤᱭᱟ ᱠᱚ ᱵᱟᱹᱲᱛᱤᱜᱼᱟ, ᱛᱚᱠᱷᱚᱱ ᱟᱢ ᱵᱤᱵᱷᱤᱱᱱᱚ ᱨᱳᱜᱽ ᱛᱮᱢ, ᱟᱡᱟᱨ ᱛᱮᱢ ᱡᱟᱣᱨᱟᱜᱼᱟ᱾ ᱚᱱᱠᱟᱜᱮ ᱦᱚᱲᱢᱚ ᱨᱮ ᱡᱮᱢᱚᱱ ᱠᱚᱞᱮᱥᱴᱨᱚᱞ ᱢᱮᱱᱟᱜᱼᱟ, ᱠᱚᱞᱮᱥᱴᱨᱚᱞ ᱟᱹᱰᱤ ᱵᱟᱹᱲᱤᱡ ᱡᱤᱱᱤᱥ ᱫᱚ ᱵᱟᱝ ᱠᱟᱱᱟ, ᱜᱩᱰ ᱠᱚᱞᱮᱥᱴᱨᱚᱞ ᱦᱚᱸ ᱢᱮᱱᱟᱜᱼᱟ, ᱵᱮᱰ ᱠᱚᱞᱮᱥᱴᱨᱚᱞ ᱦᱚᱸ ᱢᱮᱱᱟᱜᱼᱟ᱾ ᱟᱫᱚ ᱵᱮᱰ ᱠᱚᱞᱮᱥᱴᱨᱚᱞ ᱨᱮᱱᱟᱜ ᱢᱟᱛᱨᱟ ᱵᱟᱹᱲᱛᱤ ᱞᱮᱱᱠᱷᱟᱱ ᱜᱮ ᱵᱤᱵᱷᱤᱱᱱᱚ ᱨᱳᱜᱽ ᱟᱡᱟᱨ ᱛᱮᱢ ᱡᱟᱣᱨᱟᱜᱼᱟ᱾ ᱛᱚ ᱴᱷᱤᱠ ᱱᱚᱝᱠᱟ ᱜᱮ ᱫᱩᱱᱤᱭᱟᱹ ᱨᱮ ᱱᱚᱣᱟ ᱯᱚᱨᱤᱯᱨᱮᱠᱠᱷᱤᱛᱮ ᱱᱚᱣᱟ ᱩᱫᱟᱦᱚᱨᱚᱱ ᱤᱧ ᱮᱢ ᱮᱫᱟ, ᱫᱩᱱᱤᱭᱟᱹ ᱨᱮᱦᱚᱸ ᱱᱚᱜᱼᱚᱭ ᱞᱟᱦᱟᱱᱛᱤ ᱟᱠᱟᱱ ᱡᱟᱦᱟᱸᱭ ᱦᱚᱲ ᱢᱮᱱᱟᱜ ᱠᱚ, ᱵᱚᱦᱩᱛ ᱦᱚᱲ ᱢᱮᱱᱟᱜ ᱠᱚᱣᱟ, ᱛᱚ ᱩᱱᱠᱩ ᱠᱚ ᱚᱱᱩᱢᱟᱱ ᱧᱟᱢ ᱠᱮᱫᱟ ᱡᱮ ᱱᱩᱠᱩ ᱦᱚᱲᱢᱚ ᱨᱮᱱ ᱡᱮᱢᱚᱱ ᱜᱩᱰ ᱵᱮᱠᱴᱮᱨᱤᱭᱟ ᱢᱮᱱᱟᱜ ᱠᱚᱣᱟ, ᱴᱷᱤᱠ ᱱᱩᱠᱩ ᱫᱤᱥᱚᱢ ᱨᱮᱱ ᱜᱩᱰ ᱵᱮᱠᱴᱮᱨᱤᱭᱟ ᱠᱟᱱᱟ ᱠᱚ, ᱱᱩᱠᱩ ᱡᱩᱫᱤ ᱵᱟᱵᱚᱱ ᱪᱟᱵᱟ ᱠᱚᱣᱟ, ᱟᱵᱚ ᱦᱚᱸᱵᱚᱱ ᱪᱟᱵᱟᱜᱼᱟ᱾ ᱱᱩᱠᱩ ᱡᱩᱫᱤ ᱵᱟᱵᱚᱱ ᱥᱩᱛᱩᱜ ᱠᱚᱣᱟ, ᱵᱟᱵᱚᱱ ᱥᱚᱝᱨᱚᱠᱷᱚᱱ ᱠᱚᱣᱟ, ᱛᱟᱦᱞᱮ ᱟᱵᱚ ᱦᱚᱸ ᱟᱜᱟᱢᱤ ᱫᱤᱱ ᱨᱮᱵᱚᱱ ᱪᱟᱵᱟᱜᱼᱟ᱾ ᱚᱨᱛᱷᱟᱛ ᱦᱚᱲᱢᱚ ᱨᱮ ᱠᱷᱟᱹᱞᱤ ᱵᱮᱰ ᱵᱮᱠᱴᱮᱨᱤᱭᱟ ᱠᱚ ᱛᱟᱦᱮᱱᱟ, ᱟᱨ ᱵᱮᱰ ᱵᱮᱠᱴᱮᱨᱤᱭᱟ ᱠᱚ ᱛᱟᱦᱮᱱ ᱠᱷᱟᱱ ᱫᱚ ᱡᱚᱢ ᱧᱟᱢᱮᱫ ᱠᱟᱱ ᱜᱮᱭᱟ᱾ ᱛᱟᱦᱞᱮ ᱱᱚᱝᱠᱟᱱᱟᱜ ᱡᱚᱠᱷᱚᱱ ᱩᱯᱚᱞᱚᱵᱽᱫᱷᱤ ᱦᱩᱭ ᱟᱠᱟᱱ ᱛᱟᱠᱚᱣᱟ, ᱛᱚᱠᱷᱚᱱ ᱠᱷᱟᱡ ᱜᱮ ᱫᱤᱥᱚᱢ ᱨᱮᱱ ᱨᱟᱥᱴᱨᱚ ᱱᱟᱭᱚᱠ ᱠᱚ ᱫᱩᱲᱩᱵ ᱠᱟᱛᱮ ᱠᱚ ᱜᱟᱞᱢᱟᱨᱟᱣ ᱟᱠᱟᱫᱟ᱾ ᱱᱚᱣᱟ ᱡᱚᱠᱷᱚᱱ ᱩᱯᱚᱞᱚᱵᱽᱫᱷᱤ, ᱱᱚᱣᱟ ᱡᱚᱠᱷᱚᱱ ᱚᱱᱩᱵᱷᱚᱵ, ᱟᱹᱭᱠᱟᱹᱣ, ᱩᱱᱠᱩ ᱠᱚ ᱟᱯᱱᱟᱨ ᱠᱚ ᱜᱩᱱᱟᱹᱱ ᱛᱤᱭᱟᱹᱜ ᱠᱮᱫᱟ, ᱤᱱ ᱥᱚᱢᱚᱭ ᱜᱮ ᱵᱤᱥᱥᱚ ᱞᱮᱵᱮᱞ ᱨᱮᱱ ᱵᱩᱫᱽᱫᱷᱤᱡᱤᱵᱤ ᱠᱚ ᱡᱟᱦᱟᱸᱭ ᱠᱚ ᱢᱮᱱᱟᱜ ᱠᱚ, ᱛᱚᱛᱠᱟᱞᱤᱱ ᱥᱚᱢᱚᱭ ᱨᱮ ᱥᱮ ᱛᱮᱦᱮᱧᱟᱜ ᱫᱷᱟᱹᱵᱤᱡ ᱡᱚᱠᱷᱚᱱ ᱚᱱᱟ ᱨᱮᱱᱟᱜ ᱨᱮᱥ ᱪᱟᱞᱟᱜ ᱠᱟᱱᱟ, ᱛᱚ ᱛᱮᱦᱮᱧᱟᱜ ᱫᱷᱟᱹᱨᱤᱡ ᱯᱚᱨᱡᱚᱱᱛᱚ ᱚᱱᱟ ᱢᱟᱱᱱᱚᱛᱟ ᱢᱮᱱᱟᱜᱼᱟ᱾ ᱛᱚ ᱩᱱᱠᱩ ᱠᱚ ᱫᱩᱲᱩᱵ ᱠᱟᱛᱮ ᱠᱚ ᱜᱚᱴᱟ ᱥᱟᱞᱟ ᱠᱮᱫᱟ ᱡᱮ ᱫᱤᱥᱚᱢ ᱨᱮ ᱡᱟᱦᱟᱸᱭ ᱤᱱᱰᱤᱡᱤᱱᱟᱥ ᱯᱤᱯᱚᱞ ᱠᱚ ᱢᱮᱱᱟᱜ ᱠᱚᱣᱟ, ᱱᱩᱠᱩ ᱡᱩᱫᱤ ᱫᱤᱥᱚᱢ ᱨᱮᱱᱟᱜ ᱵᱟᱛᱟᱵᱚᱨᱚᱱ ᱛᱷᱮᱠᱮ ᱥᱩᱨᱩ ᱠᱚᱨᱮ ᱥᱟᱯᱳᱡ ᱡᱚᱛᱚ ᱠᱤᱪᱷᱩ ᱡᱩᱫᱤ ᱴᱷᱤᱠ ᱫᱚᱦᱚᱭ ᱦᱩᱭᱩᱜᱼᱟ, ᱵᱮᱞᱮᱱᱥ ᱨᱮ ᱫᱚᱦᱚᱭ ᱦᱩᱭᱩᱜᱼᱟ, ᱛᱟᱦᱞᱮ ᱤᱱᱰᱤᱡᱤᱱᱟᱥ ᱯᱤᱯᱚᱞ ᱠᱚ ᱵᱤᱥᱮᱥ ᱢᱚᱨᱡᱟᱫᱟ ᱮᱢ ᱠᱟᱛᱮ, ᱥᱩᱵᱤᱫᱷᱟ ᱮᱢ ᱠᱟᱛᱮ ᱱᱩᱠᱩ ᱠᱤᱱᱛᱩ ᱴᱤᱠᱟᱹᱣ ᱵᱟᱧᱪᱟᱣ ᱫᱚᱦᱚ ᱠᱚ ᱨᱮᱱᱟᱜ ᱡᱟᱹᱨᱩᱲ ᱢᱮᱱᱟᱜᱼᱟ᱾ ᱟᱨ ᱵᱟᱠᱷᱟᱡ ᱡᱮᱵᱷᱟᱵᱮ ᱜᱞᱳᱵᱟᱞᱟᱭᱡᱮᱥᱚᱱ ᱨᱮᱱᱟᱜ ᱨᱮᱥ ᱪᱟᱞᱟᱜ ᱠᱟᱱᱟ ᱜᱚᱴᱟ ᱵᱤᱥᱥᱚ ᱵᱮᱯᱤ, ᱛᱟᱛᱮ ᱠᱤᱱᱛᱩ ᱱᱩᱠᱩ ᱤᱱᱰᱤᱡᱤᱱᱟᱥ ᱯᱤᱯᱚᱞ ᱫᱚ ᱢᱚᱦᱚᱨ ᱢᱮᱴᱟᱣ ᱠᱚᱣᱟ ᱠᱚ ᱱᱮ ᱦᱟᱹᱵᱤᱡ ᱛᱮ᱾ ᱱᱩᱠᱩᱣᱟᱜ ᱚᱥᱛᱤᱛᱛᱚ ᱪᱟᱵᱟ ᱠᱚᱜᱼᱟ᱾ ᱟᱨ ᱡᱚᱠᱷᱚᱱ ᱠᱷᱟᱡ ᱜᱮ ᱱᱩᱠᱩᱣᱟᱜ ᱚᱥᱛᱤᱛᱛᱚ ᱪᱟᱵᱟ ᱠᱚᱜᱼᱟ, ᱫᱤᱥᱚᱢ ᱨᱮᱱᱟᱜ ᱚᱥᱛᱤᱛᱛᱚ ᱡᱩᱫᱤ ᱛᱮᱦᱮᱧᱟᱜ ᱥᱟᱞ ᱛᱟᱹᱨᱤᱠᱷ ᱠᱷᱚᱱ ᱡᱩᱫᱤᱢ ᱜᱩᱱᱟᱹᱱ ᱞᱮᱱᱠᱷᱟᱱ, ᱟᱱᱩᱢᱟᱱᱤᱠ ᱥᱟᱵ ᱠᱟᱜ ᱢᱮ ᱫᱷᱟᱹᱨᱛᱤ ᱦᱚᱭᱛᱳ 5 ᱠᱳᱴᱤ ᱵᱚᱪᱷᱚᱨ ᱵᱟᱧᱪᱟᱜᱼᱟ ᱢᱚᱱᱮ ᱠᱚᱨᱚ, ᱛᱟᱦᱞᱮ ᱚᱱᱟ 500 ᱵᱚᱪᱷᱚᱨ ᱨᱮᱜᱮ ᱫᱷᱟᱹᱨᱛᱤ᱾ ᱛᱟᱦᱞᱮ ᱦᱚᱸᱜᱼᱚ ᱱᱚᱣᱟ ᱚᱱᱩᱵᱷᱚᱵ ᱨᱤᱥᱟᱨᱪ ᱠᱟᱛᱮ ᱡᱚᱠᱷᱚᱱ ᱠᱚ ᱧᱟᱢ ᱫᱟᱲᱮ ᱠᱟᱫᱟ, ᱛᱚᱠᱷᱚᱱ ᱠᱷᱚᱱ ᱜᱮ ᱵᱤᱥᱥᱚ ᱞᱮᱵᱮᱞ ᱨᱮᱱ ᱨᱟᱥᱴᱨᱚ ᱱᱟᱭᱚᱠ ᱠᱚ ᱫᱩᱲᱩᱵ ᱠᱟᱛᱮ ᱱᱩᱠᱩ ᱠᱚ ᱥᱚᱝᱨᱚᱠᱷᱚᱱ ᱠᱚ, ᱢᱟᱱ ᱢᱚᱨᱡᱟᱫᱟ ᱥᱟᱞᱟᱜ ᱴᱤᱠᱟᱹᱣ ᱵᱟᱧᱪᱟᱣ ᱠᱚ ᱨᱮᱱᱟᱜ ᱯᱨᱚᱭᱳᱡᱚᱱ ᱠᱚ ᱚᱱᱩᱵᱷᱚᱵ ᱠᱮᱫᱟ᱾ ᱟᱨ ᱚᱱᱟ ᱠᱟᱛᱷᱟ ᱩᱭᱦᱟᱹᱨ ᱠᱟᱛᱮ ᱜᱮ ᱨᱟᱥᱴᱨᱚ ᱨᱮᱱ ᱨᱟᱥᱴᱨᱚ ᱱᱟᱭᱚᱠ ᱠᱚ 1994 ᱥᱟᱞ ᱨᱮᱱᱟᱜ ᱛᱮᱦᱮᱧᱟᱜ ᱫᱤᱱ ᱨᱮ ᱱᱚᱣᱟ ᱤᱱᱰᱤᱡᱤᱱᱟᱥ ᱯᱤᱯᱚᱞ ᱠᱚ ᱵᱤᱥᱮᱥ ᱥᱩᱡᱳᱜᱽ ᱥᱩᱵᱤᱫᱷᱟ ᱚᱠᱟᱴᱟᱜ ᱠᱚ ᱮᱢᱟᱣᱟᱠᱚ ᱛᱟᱦᱮᱱᱟ, ᱚᱱᱟ ᱥᱟᱶ ᱥᱟᱶᱛᱮ ᱤᱭᱩᱮᱱᱳ ᱨᱮ ᱡᱟᱦᱟᱸ ᱪᱩᱲᱟᱱᱛᱚ ᱯᱷᱟᱭᱥᱟᱞᱟ ᱦᱩᱭᱮᱱ, ᱚᱱᱟ ᱯᱷᱟᱭᱥᱟᱞᱟ ᱨᱮ ᱤᱭᱩᱮᱱᱳ ᱨᱮ ᱡᱟᱦᱟᱸᱭ ᱠᱚ ᱥᱚᱫᱚᱥᱥᱚ ᱢᱮᱱᱟᱜ ᱠᱚ, ᱡᱟᱦᱟᱸᱭ ᱠᱚ ᱥᱚᱸᱜᱮ ᱟᱠᱟᱱ, ᱡᱟᱦᱟᱸᱭ ᱠᱚ ᱚᱱᱟ ᱥᱮᱞᱮᱫ ᱢᱮᱱᱟᱜ ᱠᱚ, ᱩᱱᱠᱩ ᱚᱸᱰᱮ ᱠᱚ ᱥᱳᱭ ᱥᱟᱠᱠᱷᱚᱨ ᱠᱟᱛᱮ ᱱᱚᱣᱟ ᱱᱤᱭᱟᱹ ᱠᱚ ᱢᱟᱱᱟᱣ ᱵᱟᱛᱟᱣ ᱠᱮᱫᱟ ᱡᱮ ᱟᱞᱮᱭᱟᱜ ᱫᱤᱥᱚᱢ ᱨᱮ ᱱᱚᱣᱟ ᱞᱮ ᱵᱟᱥᱛᱚᱵᱟᱭᱚᱱᱟ᱾ ᱚᱱᱟ ᱚᱝᱜᱤᱠᱟᱨ ᱠᱚ ᱦᱟᱛᱟᱣ ᱠᱮᱫᱟ᱾ ᱛᱚ ᱵᱷᱟᱨᱚᱛ ᱵᱚᱨᱥᱚ ᱨᱮ ᱡᱩᱫᱤᱢ ᱧᱮᱞ ᱞᱮᱠᱷᱟᱡ, ᱵᱤᱥᱥᱚ ᱨᱮᱱ ᱤᱱᱰᱤᱡᱤᱱᱟᱥ ᱯᱤᱯᱚᱞ ᱟᱨ ᱵᱷᱟᱨᱚᱛ ᱨᱮᱱ ᱤᱱᱰᱤᱡᱤᱱᱟᱥ ᱯᱤᱯᱚᱞ ᱵᱟᱝ ᱢᱤᱞᱟᱹᱜᱼᱟ᱾ ᱵᱷᱟᱨᱚᱛ ᱨᱮᱱ ᱤᱱᱰᱤᱡᱤᱱᱟᱥ ᱯᱤᱯᱚᱞ ᱫᱚ ᱡᱟᱱᱣᱟᱨ ᱠᱷᱚᱱ ᱦᱚᱸ ᱚᱫᱷᱚᱢ ᱢᱮᱱᱟᱜ ᱠᱚᱣᱟ᱾ ᱵᱤᱥᱥᱚ ᱨᱮᱱ ᱤᱱᱰᱤᱡᱤᱱᱟᱥ ᱯᱤᱯᱚᱞ ᱫᱚ ᱫᱤᱥᱚᱢ ᱨᱮᱱᱟᱜ ᱡᱮ ᱵᱮᱵᱚᱥᱛᱷᱟ ᱢᱮᱱᱟᱜᱼᱟ, ᱥᱚᱢᱚᱥᱛᱚ ᱵᱮᱵᱚᱥᱛᱷᱟ ᱨᱮᱱᱟᱜ ᱯᱨᱚᱛᱛᱮᱠᱴᱤ ᱡᱟᱭᱜᱟ ᱨᱮ ᱩᱱᱠᱩ ᱯᱨᱚᱛᱤᱱᱤᱫᱷᱤᱛᱛᱚ ᱢᱮᱱᱟᱜ ᱠᱚᱣᱟ, ᱚᱱᱠᱟᱱ ᱞᱮᱵᱮᱞ ᱨᱮᱠᱚ ᱥᱮᱴᱮᱨ ᱠᱟᱱᱟ᱾ ᱟᱨ ᱵᱷᱟᱨᱚᱛ ᱨᱮᱱ ᱡᱟᱦᱟᱸᱭ ᱤᱱᱰᱤᱡᱤᱱᱟᱥ ᱯᱤᱯᱚᱞᱥ ᱠᱚ ᱢᱮᱱᱟᱜ ᱠᱚ, ᱱᱩᱠᱩ ᱡᱟᱦᱟᱸ ᱞᱮᱠᱟᱛᱮ ᱟᱠᱚᱣᱟᱜ ᱚᱥᱛᱤᱛᱛᱚ ᱴᱩᱠᱩ ᱵᱟᱧᱪᱟᱣ ᱢᱮᱱᱟᱜᱼᱟ᱾ ᱛᱚ ᱡᱟᱨ ᱡᱚᱱᱱᱚ ᱛᱤᱦᱤᱧ ᱤᱧ ᱚᱱᱟ ᱤᱭᱩᱮᱱᱳ ᱡᱟᱦᱟᱸᱭ ᱰᱤᱠᱞᱟᱨᱮᱥᱚᱱ ᱞᱮ, ᱱᱚᱣᱟ ᱤᱫᱤ ᱠᱟᱛᱮ ᱠᱚᱭᱮᱠᱴᱤ ᱜᱟᱞᱢᱟᱨᱟᱣ ᱟᱯᱮ ᱥᱟᱢᱟᱝ ᱨᱮ ᱥᱚᱫᱚᱨ ᱥᱟᱱᱟᱧ ᱠᱟᱱᱟ᱾ ᱠᱟᱨᱚᱱ ᱛᱤᱦᱤᱧᱟᱜ ᱫᱤᱱ ᱨᱮᱱᱟᱜ ᱢᱚᱦᱚᱛᱛᱚ ᱟᱵᱚ ᱛᱤᱱᱟᱹᱜ ᱩᱥᱟᱹᱨᱟ ᱵᱚᱱ ᱵᱩᱡᱷᱟᱹᱣᱟ, ᱤᱱᱟᱹᱜ ᱩᱥᱟᱹᱨᱟ ᱟᱯᱱᱟᱨᱟᱜ ᱡᱮ ᱟᱹᱭᱫᱟᱹᱨ ᱢᱮᱱᱟᱜᱼᱟ, ᱚᱱᱟ ᱟᱹᱭᱫᱟᱹᱨ ᱤᱫᱤ ᱠᱟᱛᱮ ᱟᱵᱚ ᱵᱚᱱ ᱥᱚᱪᱮᱛᱚᱱ ᱫᱟᱲᱮᱭᱟᱜᱼᱟ, ᱥᱚᱡᱟᱜᱽ ᱫᱟᱲᱮᱭᱟᱜᱼᱟ᱾ ᱟᱨ ᱡᱚᱠᱷᱚᱱ ᱜᱮ ᱟᱹᱭᱫᱟᱹᱨ ᱤᱫᱤ ᱠᱟᱛᱮ ᱟᱵᱚ ᱵᱚᱱ ᱥᱚᱪᱮᱛᱚᱱ ᱥᱚᱡᱟᱜᱽ ᱫᱟᱲᱮᱭᱟᱜᱼᱟ, ᱛᱚᱠᱷᱚᱱ ᱚᱱᱟ ᱟᱹᱭᱫᱟᱹᱨ ᱧᱟᱢ ᱨᱮᱱᱟᱜ ᱠᱩᱨᱩᱢᱩᱴᱩ ᱵᱚᱱ ᱪᱟᱞᱟᱣᱟ᱾ ᱟᱨ ᱛᱚᱠᱷᱚᱱ ᱜᱮ ᱫᱤᱥᱚᱢ ᱨᱮᱭᱟᱜ ᱠᱨᱟᱱᱛᱤ ᱫᱚ ᱦᱩᱭᱩᱜᱼᱟ, ᱟᱨ ᱵᱟᱠᱷᱟᱡ ᱮᱢᱱᱤ ᱮᱢᱱᱤ ᱫᱚ ᱵᱟᱝ ᱦᱩᱭᱩᱜᱼᱟ᱾ ᱛᱚ ᱥᱟᱛᱷᱤᱭᱳ, ᱛᱚ UNO ᱡᱟᱦᱟᱸ ᱠᱚ ᱨᱮᱡᱩᱞᱮᱥᱚᱱ ᱚᱸᱰᱮ ᱠᱚᱨᱟᱣ ᱞᱮᱫ, ᱚᱱᱟ ᱨᱮᱡᱩᱞᱮᱥᱚᱱ ᱵᱷᱤᱛᱨᱤ ᱨᱮ 46 ᱯᱨᱚᱠᱟᱨ ᱢᱤᱫᱴᱮᱱ ᱨᱮᱡᱩᱞᱮᱥᱚᱱ, ᱡᱟᱦᱟᱸ ᱫᱚ ᱱᱚᱝᱠᱟᱱᱟᱜ ᱣᱮᱵᱥᱟᱭᱤᱴ ᱠᱷᱚᱱ ᱟᱯᱮ ᱱᱤᱛ ᱦᱚᱸ UN ᱟᱜ ᱣᱮᱵᱥᱟᱭᱤᱴ ᱠᱷᱚᱱ ᱚᱱᱟ ᱠᱚ ᱩᱰᱩᱠ ᱠᱟᱛᱮ ᱯᱟᱲᱦᱟᱣ ᱫᱟᱲᱮᱭᱟᱜᱼᱟ, ᱧᱮᱞ ᱫᱟᱲᱮᱭᱟᱜᱼᱟ᱾ ᱛᱚ ᱚᱱᱟᱨᱮ ᱵᱤᱥᱮᱥ ᱠᱚᱛᱚᱠ ᱫᱚ ᱡᱟᱦᱟᱸ ᱠᱚᱫᱚ ᱟᱵᱚᱣᱟᱜ ᱵᱟᱰᱟᱭ ᱚᱛᱛᱚᱱᱛᱚ ᱡᱟᱹᱨᱩᱲ ᱢᱮᱱᱟᱜᱼᱟ ᱢᱮᱱᱛᱮ ᱤᱧᱤᱧ ᱩᱭᱦᱟᱹᱨ ᱫᱟ, ᱚᱱᱟ ᱠᱚ ᱠᱳᱴᱮᱥᱚᱱ ᱛᱷᱚᱲᱟ ᱛᱮᱦᱮᱧᱟᱜ ᱚᱵᱥᱚᱨ ᱨᱮ ᱤᱧᱤᱧ ᱩᱞᱞᱮᱠᱷ ᱨᱮᱱᱟᱜ ᱤᱧ ᱠᱩᱨᱩᱢᱩᱴᱩᱭᱟ᱾ ᱛᱚ ᱡᱟᱦᱟᱸ UNO ᱟᱜ ᱡᱟᱦᱟᱸ ᱨᱮᱡᱩᱞᱮᱥᱚᱱ ᱛᱟᱦᱮᱸ ᱠᱟᱱ, ᱚᱱᱟ ᱨᱮᱡᱩᱞᱮᱥᱚᱱ ᱵᱷᱤᱛᱨᱤ ᱨᱮ ᱩᱱᱤ ᱱᱤᱭᱟᱹᱭ ᱢᱮᱱ ᱠᱟᱫᱟ, ᱥᱮ ᱱᱤᱭᱟᱹ ᱢᱮᱱ, ᱱᱤᱭᱟᱹ ᱰᱤᱠᱞᱟᱨᱮᱥᱚᱱ ᱨᱮ ᱱᱤᱭᱟᱹ ᱠᱟᱛᱷᱟᱭ ᱢᱮᱱ ᱠᱟᱫᱟ, ᱮᱵᱚᱝ ᱱᱤᱭᱟᱹ ᱵᱟᱥᱛᱚᱵᱟᱭᱚᱱ ᱞᱟᱹᱜᱤᱫ ᱛᱮᱦᱮᱧᱟᱜ ᱛᱟᱹᱨᱤᱠᱷ ᱨᱮ UNO ᱨᱮᱱ ᱥᱚᱫᱚᱥᱥᱚ 193ᱴᱤ ᱫᱤᱥᱚᱢ, 193ᱴᱤ ᱫᱤᱥᱚᱢ ᱴᱷᱮᱱ ᱵᱟᱠᱷᱮᱬ ᱢᱮᱱᱟᱜᱼᱟ ᱡᱮ ᱱᱚᱣᱟ ᱟᱯᱮ ᱠᱟᱨᱡᱚᱠᱚᱨᱤ ᱯᱮ ᱤᱢᱯᱞᱤᱢᱮᱱᱴᱮᱥᱚᱱ᱾ ᱛᱚ ᱡᱟᱦᱟᱸ UNO ᱟᱜ ᱰᱤᱠᱞᱟᱨᱮᱥᱚᱱ, ᱚᱱᱟ ᱰᱤᱠᱞᱟᱨᱮᱥᱚᱱ ᱨᱮᱱᱟᱜ ᱡᱟᱦᱟᱸ ᱟᱨᱴᱤᱠᱮᱞ, ᱚᱱᱟ ᱟᱨᱴᱤᱠᱮᱞ ᱚᱱᱩᱥᱟᱨᱮ ᱡᱟᱦᱟᱸ ᱢᱟᱱᱱᱚᱛᱟ ᱠᱚ ᱢᱮᱱᱟᱜᱼᱟ, ᱚᱱᱟ ᱢᱟᱱᱱᱚᱛᱟ ᱵᱷᱤᱛᱨᱤ ᱨᱮ ᱡᱚᱛᱚ ᱠᱷᱚᱡ ᱞᱟᱹᱴᱩ ᱛᱮᱦᱮᱧᱟᱜ ᱫᱷᱟᱹᱵᱤᱡ ᱢᱟᱱᱱᱚᱛᱟ ᱢᱮᱱᱟᱜᱼᱟ ᱡᱮ ᱜᱨᱟᱢ ᱥᱚᱵᱷᱟ ᱨᱮᱱᱟᱜ ᱢᱟᱱᱱᱚᱛᱟ ᱤᱱᱰᱤᱡᱤᱱᱟᱥ ᱯᱤᱯᱩᱞ ᱠᱚᱣᱟᱜ ᱛᱟᱦᱮᱱᱟ ᱮᱵᱚᱝ ᱚᱱᱩᱥᱟᱨᱮ ᱩᱱᱠᱩ ᱠᱤᱱᱛᱩ ᱚᱱᱟ ᱜᱨᱟᱢ ᱥᱚᱵᱷᱟ ᱢᱟᱫᱽᱫᱷᱚᱢ ᱛᱮ ᱟᱠᱚᱣᱟᱜ ᱥᱤᱥᱴᱮᱢ ᱠᱚ ᱪᱟᱞᱟᱣᱟ᱾ ᱛᱚ ᱟᱵᱚ ᱱᱚᱣᱟ ᱜᱨᱟᱢ ᱥᱚᱵᱷᱟ ᱪᱮᱫ ᱡᱤᱱᱤᱥ ᱠᱟᱱᱟ, ᱱᱤᱭᱟᱹ ᱵᱟᱵᱚᱱ ᱵᱩᱡᱷᱟᱹᱣ ᱞᱮᱠᱷᱟᱡ ᱟᱵᱚ ᱵᱟᱵᱚᱱ ᱵᱩᱡᱷᱟᱹᱣᱟ᱾ ᱛᱚ ᱜᱨᱟᱢ ᱥᱚᱵᱷᱟ ᱫᱚ ᱢᱤᱫᱴᱮᱱ ᱱᱚᱝᱠᱟᱱᱟᱜ ᱢᱤᱫᱴᱮᱱ ᱥᱚᱵᱷᱟ ᱠᱟᱱᱟ, ᱡᱟᱦᱟᱸ ᱨᱮᱫᱚ ᱠᱚ ᱥᱟᱞᱟ ᱜᱚᱴᱟᱭᱟ, ᱥᱤᱫᱽᱫᱷᱟᱱᱛᱚ ᱠᱚ ᱦᱟᱛᱟᱣᱟ᱾ ᱛᱚ ᱱᱤᱝᱠᱟ ᱠᱟᱛᱮ ᱟᱵᱚᱣᱟᱜ ᱢᱚᱱ ᱨᱮ ᱯᱨᱚᱥᱱᱚ ᱦᱤᱡᱩᱜᱼᱟ ᱡᱮ ᱵᱷᱟᱨᱚᱛ ᱵᱚᱨᱥᱚ ᱨᱮᱢᱟ ᱥᱟᱞᱟ ᱜᱚᱴᱟ ᱥᱤᱫᱽᱫᱷᱟᱱᱛᱚ ᱦᱟᱛᱟᱣ ᱞᱟᱹᱜᱤᱫ ᱥᱮ ᱠᱟᱹᱱᱩᱱᱟᱱ ᱛᱤᱨᱮ ᱫᱚᱠᱷᱚᱞᱫᱟᱨᱤ ᱮᱢ ᱞᱟᱹᱜᱤᱫ ᱠᱳᱨᱴ ᱦᱮᱱᱟᱜᱼᱟ, ᱦᱟᱭ ᱠᱳᱨᱴ ᱦᱮᱱᱟᱜᱼᱟ, ᱥᱩᱯᱨᱤᱢ ᱠᱳᱨᱴ ᱦᱮᱱᱟᱜᱼᱟ, ᱱᱚᱝᱠᱟᱱᱟᱜ ᱢᱮᱱᱟᱜᱼᱟ, ᱛᱟᱦᱚᱞᱮ ᱜᱨᱟᱢ ᱥᱚᱵᱷᱟ ᱨᱮᱱᱟᱜ ᱢᱟᱱᱱᱚᱛᱟ ᱫᱚ ᱪᱮᱫᱟᱜ? ᱛᱚ ᱫᱷᱟᱹᱨᱛᱤ ᱨᱮᱱ ᱡᱟᱦᱟᱸᱭ ᱵᱩᱫᱽᱫᱷᱤᱡᱤᱵᱤ ᱠᱚᱠᱚ ᱢᱮᱱ ᱮᱫᱟ ᱡᱮ ᱜᱨᱟᱢ ᱥᱚᱵᱷᱟ ᱨᱮᱱᱟᱜ ᱡᱟᱦᱟᱸ ᱠᱟᱹᱱᱩᱱ ᱵᱮᱵᱚᱥᱛᱷᱟ ᱢᱮᱱᱟᱜᱼᱟ, ᱚᱱᱟ ᱠᱟᱹᱱᱩᱱ ᱵᱮᱵᱚᱥᱛᱷᱟ ᱫᱚ ᱱᱮᱪᱟᱨᱟᱞ ᱞᱚ ᱠᱚ ᱢᱮᱛᱟᱜ ᱠᱟᱱᱟ᱾ ᱚᱱᱟ ᱱᱚᱣᱟ ᱠᱚ ᱡᱤᱱᱤᱥ ᱟᱵᱚ ᱱᱚᱣᱟ ᱥᱚᱵᱫᱚ, ᱠᱤᱱᱛᱩ ᱥᱚᱵᱫᱚ ᱪᱮᱛᱟᱱ ᱨᱮ ᱟᱵᱚᱣᱟᱜ ᱫᱚᱠᱷᱚᱞ ᱛᱟᱦᱮᱱ ᱨᱮᱱᱟᱜ ᱡᱟᱹᱨᱩᱲ᱾ ᱥᱚᱵᱫᱚ ᱪᱮᱛᱟᱱ ᱨᱮ ᱚᱠᱚᱭᱟᱜ ᱫᱚᱠᱷᱚᱞ ᱛᱟᱦᱮᱱᱟ, ᱩᱱᱤ ᱜᱮ ᱫᱩᱱᱤᱭᱟᱹ ᱨᱮ ᱨᱟᱡᱟ᱾ ᱛᱚ ᱚᱱᱟ ᱫᱚ ᱱᱮᱪᱟᱨᱟᱞ ᱞᱚ ᱠᱟᱱᱟ᱾ ᱫᱤᱥᱚᱢ ᱨᱮ ᱡᱟᱦᱟᱸ ᱛᱮᱦᱮᱧᱟᱜ ᱫᱷᱟᱹᱵᱤᱡ ᱨᱮ ᱢᱮᱱᱟᱜᱼᱟ, ᱟᱯᱱᱟᱨ ᱟᱯᱱᱟᱨ ᱫᱤᱥᱚᱢ ᱨᱮ ᱠᱟᱹᱱᱩᱱ ᱢᱮᱱᱟᱜᱼᱟ, ᱚᱱᱟ ᱫᱚ ᱟᱨᱴᱤᱯᱷᱤᱥᱤᱭᱟᱞ ᱞᱚ ᱠᱚ ᱠᱟᱹᱱᱩᱱ᱾ ᱟᱨ ᱜᱨᱟᱢ ᱥᱚᱵᱷᱟ ᱢᱟᱫᱽᱫᱷᱚᱢ ᱛᱮ ᱡᱟᱦᱟᱸ ᱠᱟᱹᱱᱩᱱ ᱛᱮᱭᱟᱨᱚᱜ ᱠᱟᱱ ᱢᱮᱱᱛᱮ ᱡᱟᱦᱟᱸᱴᱟᱜ ᱨᱟᱭ ᱥᱮ ᱡᱟᱦᱟᱸᱴᱟᱜ ᱚᱸᱰᱮ ᱠᱷᱚᱱ ᱥᱤᱫᱽᱫᱷᱟᱱᱛᱚ ᱩᱰᱩᱠᱚᱜ ᱠᱟᱱ, ᱚᱱᱟ ᱥᱤᱫᱽᱫᱷᱟᱱᱛᱚ ᱫᱚ ᱩᱱᱠᱩ ᱱᱮᱪᱟᱨᱟᱞ ᱞᱚ ᱢᱮᱱᱛᱮ ᱢᱟᱱᱟᱣ ᱵᱟᱛᱟᱣ ᱠᱟᱫᱟ ᱠᱚ᱾ ᱚᱱᱟ ᱢᱟᱱᱱᱚᱛᱟ ᱢᱮᱱᱟᱜᱼᱟ ᱤᱭᱩᱮᱱ ᱨᱮᱱᱟᱜ ᱰᱤᱠᱞᱟᱨᱮᱥᱚᱱ ᱨᱮ᱾ ᱛᱚ ᱱᱚᱣᱟ ᱱᱮᱪᱟᱨᱟᱞ ᱞᱚ ᱪᱮᱫ ᱠᱟᱱᱟ, ᱱᱤᱭᱟᱹ ᱟᱵᱚ ᱡᱤᱱᱤᱥ ᱵᱟᱰᱟᱭ ᱞᱟᱜᱟᱣ ᱵᱚᱱᱟ᱾ ᱡᱮᱢᱚᱱ ᱢᱤᱢᱤᱫ ᱜᱚᱴᱮᱡ ᱥᱚᱵᱫᱚ ᱨᱮᱱᱟᱜ ᱜᱮ ᱵᱤᱥᱛᱟᱨ ᱚᱨᱛᱷᱚ ᱢᱮᱱᱟᱜᱼᱟ᱾ ᱡᱩᱫᱤ ᱟᱹᱰᱤ ᱵᱤᱥᱛᱟᱨ ᱥᱟᱞᱟᱜ ᱟᱞᱳᱪᱚᱱᱟ ᱞᱮᱠᱷᱟᱱ, ᱫᱮᱠᱷᱟ ᱜᱮᱞ ᱨᱚᱲ ᱨᱚᱲ ᱛᱮ ᱡᱩᱫᱤ ᱵᱤᱥᱛᱟᱨ ᱤᱧ ᱟᱞᱳᱪᱚᱱᱟᱭᱟ, ᱛᱚ ᱢᱩᱪᱟᱹᱫ ᱫᱷᱟᱹᱵᱤᱡ ᱛᱮ ᱨᱚᱲ ᱵᱟᱞᱟ ᱠᱮᱵᱚᱞ ᱢᱟᱛᱨᱚ ᱤᱧ ᱜᱤᱧ ᱛᱟᱦᱮᱱᱟ, ᱟᱯᱮ ᱡᱚᱛᱚ ᱯᱮ ᱫᱟᱹᱲ ᱪᱟᱵᱟᱭᱟ᱾ ᱵᱩᱡᱷᱟᱹᱣ ᱥᱮ? ᱵᱤᱥᱛᱟᱨ ᱥᱚᱞᱦᱮ ᱦᱚᱲ᱾ ᱛᱚ ᱤᱱᱟᱹ ᱵᱤᱥᱛᱟᱨ ᱥᱟᱺᱦᱤᱡ ᱵᱟᱝ ᱟᱞᱳᱪᱚᱱᱟ ᱠᱟᱛᱮ, ᱡᱟᱛᱮ ᱠᱚᱨᱮ ᱴᱩ the point ᱛᱮ ᱤᱧᱟᱹᱜ ᱚᱠᱟ ᱞᱟᱹᱭ ᱨᱮᱱᱟᱜ ᱥᱮ ᱢᱮᱱ ᱨᱮᱱᱟᱜ ᱥᱮ ᱡᱟᱦᱟᱸ ᱫᱚ ᱤᱱᱴᱟᱨᱱᱮᱥᱱᱟᱞ ᱨᱮᱱᱟᱜ ᱡᱟᱦᱟᱸ ᱢᱮᱥᱮᱡᱽ ᱟᱯᱮ ᱫᱷᱟᱹᱵᱤᱡ ᱛᱮ ᱡᱟᱛᱮ ᱯᱳᱸᱪᱷᱟᱣ ᱦᱚᱪᱚ ᱫᱟᱲᱮᱭᱟᱜ, ᱚᱱᱠᱟᱛᱮ ᱠᱟᱛᱮ ᱴᱩ the point ᱛᱮ ᱞᱟᱹᱭ ᱨᱮᱱᱟᱜ ᱤᱧ ᱠᱩᱨᱩᱢᱩᱴᱩᱭᱟ᱾ ᱛᱟᱦᱞᱮ ᱱᱮᱪᱟᱨᱟᱞ ᱞᱚ ᱫᱚ ᱪᱮᱫ ᱠᱟᱱᱟ ᱟᱨ ᱟᱨᱴᱤᱯᱷᱤᱥᱤᱭᱟᱞ ᱞᱚ ᱫᱚ ᱪᱮᱫ ᱠᱟᱱᱟ? ᱟᱨᱴᱤᱯᱷᱤᱥᱤᱭᱟᱞ ᱞᱚ ᱫᱚ ᱛᱮᱦᱮᱧ ᱡᱟᱦᱟᱸ ᱠᱚ ᱠᱟᱹᱱᱩᱱ ᱵᱮᱵᱚᱥᱛᱷᱟ ᱢᱮᱱᱟᱜᱼᱟ, ᱱᱚᱜᱼᱚᱭ ᱡᱮᱢᱚᱱ ᱞᱟᱦᱟ ᱛᱮᱫᱚ ᱛᱟᱦᱮᱸ ᱠᱟᱱᱟ, ᱥᱮ ᱛᱮᱦᱮᱧᱟᱜ ᱛᱟᱹᱨᱤᱠᱷ ᱨᱮᱦᱚᱸ ᱢᱮᱱᱟᱜᱼᱟ ᱥᱚᱝᱵᱤᱫᱷᱟᱱ, ᱟᱨᱴᱤᱯᱷᱤᱥᱤᱭᱟᱞ ᱞᱚ ᱠᱟᱱᱟ, ᱢᱟᱱᱮ ᱢᱟᱱᱣᱟ ᱠᱚ ᱵᱮᱱᱟᱣ ᱠᱟᱫᱟ᱾ ᱱᱤᱭᱟᱹ ᱞᱟᱦᱟ ᱛᱟᱦᱮᱸ ᱠᱟᱱᱟ ᱡᱮᱢᱚᱱ IPC, CrPC, Indian evidence act, ᱱᱮᱛᱟᱨ ᱢᱟ ᱚᱱᱟ ᱨᱮᱱᱟᱜ ᱧᱩᱛᱩᱢ ᱠᱚ ᱵᱚᱫᱚᱞ ᱠᱮᱫᱟ, ᱢᱟᱱᱮ ᱥᱚᱝᱥᱳᱫᱷᱚᱱ, ᱯᱚᱨᱤᱵᱚᱨᱛᱚᱱ ᱠᱮᱫᱟ ᱠᱚ, ᱚᱱᱟ ᱠᱚᱫᱚ ᱵᱟᱹᱛᱤᱞ ᱮᱱᱟ᱾ IPC, CrPC, Indian evidence act ᱱᱤᱛᱚᱜ ᱫᱚ ᱵᱟᱹᱱᱩᱜᱼᱟ᱾ ᱱᱤᱛᱚᱜ ᱫᱚ BNS, ᱥᱮ ᱵᱷᱟᱨᱚᱛᱤᱭᱚ ᱱᱭᱟᱭ ᱥᱚᱝᱦᱤᱛᱟ ᱚᱠᱟᱴᱟᱜ ᱠᱚ ᱢᱮᱛᱟᱜ ᱠᱟᱱᱟ, ᱚᱱᱟ ᱪᱷᱟᱲᱟ ᱦᱚᱸ ᱚᱱᱟ ᱥᱟᱠᱠᱷᱚ ᱚᱫᱷᱤᱱᱤᱭᱚᱢ, ᱱᱚᱝᱠᱟ ᱠᱟᱛᱮ ᱟᱞᱟᱫᱟ ᱟᱞᱟᱫᱟ ᱠᱚ ᱧᱩᱛᱩᱢ ᱠᱟᱫᱟ᱾ ᱯᱟᱹᱦᱤᱞᱟᱜ ᱠᱟᱹᱱᱩᱱ ᱫᱚ ᱠᱤᱱᱛᱩ ᱵᱟᱹᱱᱩᱜᱼᱟ᱾ ᱮᱠᱷᱚᱱ ᱫᱚ ᱥᱚᱝᱵᱤᱫᱷᱟᱱ ᱜᱮ ᱵᱟᱧᱪᱟᱣ ᱮᱱᱟ, ᱱᱤᱭᱟᱹ ᱦᱚᱸ ᱟᱜᱟᱢᱤ ᱫᱤᱱ ᱨᱮ ᱦᱚᱭᱛᱳ ᱠᱚ ᱯᱟᱞᱴᱟᱣ ᱜᱮᱭᱟ᱾ ᱛᱚ ᱡᱟᱠ, ᱡᱟᱦᱟᱸᱴᱟᱜ ᱤᱧ ᱢᱮᱱᱮᱫ ᱠᱟᱱ ᱛᱟᱦᱮᱱᱟ, ᱡᱟᱦᱟᱸᱴᱟᱜ ᱜᱮ ᱠᱟᱹᱱᱩᱱ ᱵᱮᱵᱚᱥᱛᱷᱟ ᱦᱮᱱᱟᱜ, ᱱᱚᱣᱟ ᱟᱨᱴᱤᱯᱷᱤᱥᱤᱭᱟᱞ ᱠᱟᱹᱱᱩᱱ ᱠᱟᱱᱟ, ᱢᱟᱱᱮ ᱢᱟᱱᱣᱟ ᱠᱚ ᱛᱮᱭᱟᱨ ᱟᱠᱟᱫᱟ᱾ ᱟᱨ ᱡᱟᱦᱟᱸ ᱜᱨᱟᱢ ᱥᱚᱵᱷᱟ ᱢᱟᱫᱽᱫᱷᱚᱢ ᱛᱮ ᱡᱟᱦᱟᱸ ᱢᱟᱱᱱᱚᱛᱟ ᱢᱮᱱᱟᱜ, ᱚᱱᱟ ᱫᱚ ᱦᱩᱭᱩᱜ ᱠᱟᱱᱟ ᱱᱮᱪᱟᱨᱟᱞ ᱞᱚ, ᱦᱤᱱᱫᱤ ᱛᱮᱫᱚ ᱠᱚ ᱢᱮᱛᱟᱜᱼᱟ ᱠᱩᱫᱨᱚᱛᱤ ᱠᱟᱹᱱᱩᱱ, ᱯᱨᱟᱠᱨᱤᱛᱤᱠ ᱟᱭᱤᱱ ᱵᱟᱝᱞᱟ ᱛᱮᱫᱚ ᱵᱚᱱ ᱢᱮᱱ ᱞᱮᱠᱷᱟᱱ᱾ ᱛᱚ ᱱᱚᱣᱟ ᱯᱨᱟᱠᱨᱤᱛᱤᱠ ᱟᱭᱤᱱ ᱡᱤᱱᱤᱥ ᱪᱮᱫ ᱠᱟᱱᱟ? ᱛᱚ ᱟᱵᱚ ᱢᱤᱫᱴᱮᱱ ᱜᱩᱱᱟᱹᱱᱚᱜ ᱛᱟᱵᱚᱱ ᱯᱮ, ᱱᱚᱣᱟ ᱨᱮᱱᱟᱜ ᱵᱩᱡᱷᱟᱹᱣ ᱦᱚᱪᱚ ᱞᱟᱹᱜᱤᱫ ᱱᱟᱥᱮᱭᱟᱜ ᱩᱫᱟᱦᱚᱨᱚᱱ ᱤᱧ ᱮᱢᱟ᱾ ᱵᱤᱥᱮᱥ ᱠᱟᱭᱛᱮ ᱟᱵᱚ ᱵᱷᱟᱨᱚᱛ ᱵᱚᱨᱥᱚ ᱨᱮᱱᱟᱜ ᱤᱛᱤᱦᱟᱥ ᱡᱩᱫᱤ ᱵᱚᱱ ᱠᱷᱩᱫᱟᱹᱣ ᱞᱮᱠᱷᱟᱱ ᱥᱮ ᱵᱷᱟᱨᱚᱛ ᱵᱚᱨᱥᱚ ᱨᱮᱱᱟᱜ ᱯᱨᱮᱠᱠᱷᱟᱯᱚᱴ ᱡᱩᱫᱤ ᱵᱚᱱ ᱧᱮᱞ ᱞᱮᱠᱷᱟᱱ, ᱛᱟᱦᱚᱞᱮ ᱵᱚᱱ ᱧᱮᱞ ᱧᱟᱢᱟ ᱡᱮ ᱵᱷᱟᱨᱚᱛ ᱵᱚᱨᱥᱚ ᱨᱮᱱᱟᱜ ᱟᱨᱴᱤᱯᱷᱤᱥᱤᱭᱟᱞ ᱠᱟᱹᱱᱩᱱ ᱛᱤᱥ ᱠᱷᱚᱱ ᱦᱮᱡ ᱟᱠᱟᱱᱟ᱾ ᱟᱨᱴᱤᱯᱷᱤᱥᱤᱭᱟᱞ ᱠᱟᱹᱱᱩᱱ ᱵᱚᱱ ᱧᱮᱞᱟ ᱵᱷᱟᱨᱚᱛ ᱵᱚᱨᱥᱚ ᱨᱮᱫᱚ, ᱛᱟᱦᱚᱞᱮ ᱚᱱᱟ ᱡᱮ ᱟᱢᱟᱜ ᱵᱩᱠᱮᱨ ᱯᱟᱴᱴᱟ 560 ᱤᱧᱪᱤ ᱡᱮ ᱦᱩᱭᱩᱜ ᱛᱟᱢ, ᱚᱱᱟ ᱫᱚ ᱪᱤᱠᱟᱢ ᱜᱩᱱᱟᱹᱱᱚᱜᱼᱟ? ᱵᱟᱲᱟᱭᱟᱢ ᱛᱚᱵᱮ ᱛᱚ? ᱛᱚ ᱠᱟᱛᱷᱟ ᱫᱚ ᱦᱩᱭᱩᱜ ᱠᱟᱱᱟ, ᱱᱚᱣᱟ ᱱᱮᱪᱟᱨᱟᱞ ᱞᱚ ᱧᱮᱞ ᱢᱮ, ᱱᱮᱪᱟᱨᱟᱞ ᱞᱚ ᱨᱮᱱᱟᱜ ᱱᱟᱥᱮᱭᱟᱜ ᱦᱤᱥᱴᱨᱤ ᱧᱮᱞ ᱢᱮ᱾ ᱱᱚᱣᱟ ᱫᱤᱥᱚᱢ ᱨᱮᱱᱟᱜ ᱟᱵᱚᱣᱟᱜ, ᱵᱤᱥᱮᱥ ᱠᱚᱨᱮ ᱟᱵᱚᱣᱟᱜ ᱥᱚᱝᱵᱤᱫᱷᱟᱱ ᱡᱩᱫᱤ ᱵᱚᱱ ᱯᱟᱲᱦᱟᱣ ᱞᱮᱠᱷᱟᱱ, ᱥᱚᱝᱵᱤᱫᱷᱟᱱ ᱨᱮᱱᱟᱜ 147 ᱱᱚᱢᱵᱚᱨ ᱟᱨᱴᱤᱠᱮᱞ, ᱚᱱᱟ ᱥᱚᱢᱚᱨᱛᱷᱚᱱ ᱛᱮ ᱢᱮᱱᱟᱜᱼᱟ᱾ ᱚᱱᱟ ᱥᱟᱞᱟᱜ ᱥᱟᱞᱟᱜ ᱛᱮ ᱥᱚᱝᱵᱤᱫᱷᱟᱱ ᱨᱮᱱᱟᱜ 13(3) a b, ᱚᱱᱟ ᱥᱚᱢᱚᱨᱛᱷᱚᱱ ᱨᱮ ᱢᱮᱱᱟᱭᱟ, ᱱᱮᱪᱟᱨᱟᱞ ᱞᱚ ᱥᱚᱢᱚᱨᱛᱷᱚᱱ ᱨᱮ ᱢᱮᱱᱟᱭᱟ᱾ ᱛᱚ ᱱᱚᱣᱟ ᱱᱮᱪᱟᱨᱟᱞ ᱞᱚ ᱡᱤᱱᱤᱥ ᱪᱮᱫ? ᱛᱚ 1930-31 ᱱᱟᱜᱟᱫ, ᱵᱤᱥᱮᱥ ᱠᱟᱭᱛᱮ 1931 ᱠᱷᱚᱱ 1935 ᱫᱷᱟᱹᱵᱤᱡ ᱜᱟᱱᱫᱷᱤᱡᱤ ᱟᱨ ᱟᱨᱣᱤᱱ ᱨᱮ ᱡᱮ ᱥᱚᱢᱚᱥᱛᱚ ᱪᱩᱠᱛᱤ ᱦᱩᱭᱱᱟ, ᱜᱟᱱᱫᱷᱤᱡᱤ ᱟᱨ ᱟᱨᱣᱤᱱ, ᱩᱱ ᱥᱚᱢᱚᱭ ᱫᱚ ᱵᱷᱟᱭᱥᱚᱨᱚᱭ ᱛᱟᱦᱮᱸ ᱠᱟᱱᱟ, ᱢᱟᱱᱮ ᱢᱟᱹᱞᱤᱠ᱾ ᱛᱚ ᱜᱟᱱᱫᱷᱤᱡᱤ ᱟᱨ ᱟᱨᱣᱤᱱ ᱵᱷᱤᱛᱨᱤ ᱨᱮ ᱡᱮ ᱥᱚᱢᱚᱥᱛᱚ ᱪᱩᱠᱛᱤ ᱦᱩᱭ ᱞᱮᱱᱟ, ᱚᱱᱟ ᱪᱩᱠᱛᱤ ᱨᱮ ᱥᱯᱚᱥᱴᱚ ᱚᱞ ᱢᱮᱱᱟᱜᱼᱟ ᱡᱮ ᱵᱷᱟᱨᱚᱛ ᱵᱚᱨᱥᱚ ᱫᱚ ᱠᱩᱫᱨᱚᱛᱤ ᱵᱮᱵᱚᱥᱛᱷᱟ ᱢᱟᱫᱽᱫᱷᱚᱢ ᱛᱮ ᱪᱟᱞᱟᱜᱼᱟ, ᱱᱮᱭ, ᱯᱨᱟᱠᱨᱤᱛᱤᱠ ᱱᱮᱭ ᱵᱮᱵᱚᱥᱛᱷᱟ ᱢᱟᱫᱽᱫᱷᱚᱢ ᱛᱮ ᱪᱟᱞᱟᱜᱼᱟ᱾ ᱚᱱᱟ ᱮᱵᱷᱤᱰᱮᱱᱥ ᱛᱮᱦᱮᱧ ᱦᱚᱸ ᱚᱱᱟ ᱜᱟᱱᱫᱷᱤ ᱟᱨᱣᱤᱱ ᱪᱩᱠᱛᱤ ᱵᱚᱱ ᱧᱮᱞ ᱫᱟᱲᱮᱭᱟᱜᱼᱟ ᱛᱮᱦᱮᱧᱟᱜ ᱛᱟᱹᱨᱤᱠᱷ᱾ ᱮᱵᱚᱝ ᱵᱷᱟᱨᱚᱛ ᱨᱮᱱᱟᱜ ᱥᱚᱝᱵᱤᱫᱷᱟᱱ ᱨᱮ 147 ᱱᱚᱢᱵᱚᱨ ᱫᱷᱟᱨᱟ 13(3) ᱮ ᱵᱤ ᱱᱚᱣᱟ ᱥᱚᱢᱚᱨᱛᱷᱚᱱ ᱨᱮ ᱢᱮᱱᱟᱭᱟ᱾ ᱟᱵᱚᱣᱟᱜ ᱵᱟᱰᱟᱭ ᱵᱟᱹᱱᱩᱜᱼᱟ ᱡᱮ ᱟᱵᱚᱣᱟᱜ ᱛᱤᱱ ᱢᱟᱨᱟᱝ ᱯᱟᱣᱟᱨ ᱢᱮᱱᱟᱜᱼᱟ, ᱮᱵᱚᱝ ᱱᱚᱣᱟ ᱯᱟᱣᱟᱨ ᱫᱤᱥᱚᱢ ᱨᱮᱱᱟᱜ ᱥᱚᱨᱵᱳᱪᱪᱚ, ᱢᱟᱱᱮ, ᱠᱳᱨᱴ, ᱥᱚᱨᱵᱳᱪᱪᱚ ᱱᱟᱭᱟᱞᱚᱭ, ᱤᱱᱴᱟᱨᱱᱮᱥᱱᱟᱞ ᱠᱳᱨᱴ ᱚᱯᱷ ᱡᱟᱥᱴᱤᱥ ᱡᱟᱦᱟᱸ ᱢᱮᱱᱟᱜᱼᱟ, ᱩᱱᱤ ᱢᱟᱱᱱᱚᱛᱟᱭ ᱮᱢ ᱠᱟᱫᱟ ᱱᱩᱠᱩ ᱟᱹᱫᱤᱵᱟᱹᱥᱤ ᱥᱩᱯᱨᱤᱢ ᱠᱳᱨᱴ ᱫᱚ ᱚᱠᱚᱭ ᱠᱟᱱᱟ? ᱛᱚ ᱚᱱᱟ ᱡᱟᱦᱟᱸ ᱜᱟᱱᱫᱷᱤ ᱟᱨᱣᱤᱱ ᱪᱩᱠᱛᱤ ᱨᱮ ᱮᱵᱷᱤᱰᱮᱱᱥ ᱢᱮᱱᱟᱜᱼᱟ, ᱚᱱᱟ ᱮᱵᱷᱤᱰᱮᱱᱥ ᱨᱮ ᱯᱨᱚᱢᱟᱱ ᱢᱮᱱᱟᱜᱼᱟ ᱡᱮ ᱵᱷᱟᱨᱚᱛ ᱵᱚᱨᱥᱚ ᱫᱚ ᱠᱩᱫᱨᱚᱛᱤ ᱱᱭᱟᱭ ᱵᱮᱵᱚᱥᱛᱷᱟ ᱢᱟᱫᱽᱫᱷᱚᱢ ᱛᱮ ᱯᱚᱨᱤᱪᱟᱞᱚᱱᱟ ᱠᱟᱱ ᱛᱟᱦᱮᱱᱟ, ᱟᱜᱟᱢᱤ ᱫᱤᱱ ᱦᱚᱸ ᱯᱚᱨᱤᱪᱟᱞᱚᱱᱟ᱾ ᱟᱨ ᱱᱚᱣᱟ ᱠᱷᱟᱹᱛᱤᱨ ᱛᱮ ᱛᱤᱦᱤᱧᱟᱜ ᱛᱟᱹᱨᱤᱠᱷ ᱨᱮᱦᱚᱸ ᱟᱵᱚᱣᱟᱜ ᱥᱩᱯᱨᱤᱢ ᱠᱳᱨᱴ ᱮ ᱢᱟᱱᱟᱣᱟ ᱱᱚᱣᱟ ᱠᱟᱛᱷᱟ᱾ ᱟᱵᱚᱣᱟᱜ ᱵᱟᱰᱟᱭ ᱵᱟᱹᱱᱩᱜᱼᱟ, ᱚᱫᱷᱤᱠᱟᱨ ᱫᱚ ᱯᱨᱚᱛᱤᱥᱴᱷᱤᱛ ᱦᱩᱭᱩᱜᱼᱟ, ᱟᱡ ᱛᱮᱫᱚ ᱵᱟᱝ ᱯᱨᱚᱛᱤᱥᱴᱷᱤᱛᱚᱜᱼᱟ᱾ ᱟᱫᱚ ᱟᱵᱚ ᱵᱚᱱ ᱵᱟᱰᱟᱭᱟ, ᱛᱚᱵᱮ ᱛᱚ ᱚᱫᱷᱤᱠᱟᱨᱮᱢ ᱯᱨᱚᱛᱤᱥᱴᱷᱤᱛᱮᱭᱟ᱾ ᱫᱤᱥᱚᱢ ᱨᱮᱱ ᱟᱵᱚ ᱤᱱᱰᱤᱡᱤᱱᱟᱥ ᱯᱤᱯᱚᱞᱥ ᱠᱚ ᱡᱚᱠᱷᱚᱱ ᱟᱵᱚᱣᱟᱜ ᱵᱟᱰᱟᱭ ᱛᱟᱦᱮᱱᱟ, ᱛᱚᱵᱮ ᱟᱵᱚ ᱚᱫᱷᱤᱠᱟᱨ ᱵᱚᱱ ᱯᱨᱚᱛᱤᱥᱴᱷᱤᱛ ᱫᱟᱲᱮᱭᱟᱜᱼᱟ᱾ ᱦᱟᱣᱟ ᱛᱮᱫᱚ ᱡᱟᱦᱟᱱᱟᱜ ᱡᱤᱱᱤᱥ ᱵᱟᱝ ᱯᱨᱚᱛᱤᱥᱴᱷᱤᱛ ᱫᱟᱲᱮᱭᱟᱜᱼᱟ᱾ ᱛᱚ ᱥᱩᱯᱨᱤᱢ ᱠᱳᱨᱴ ᱦᱚᱸ ᱱᱚᱣᱟ ᱢᱟᱱᱱᱚᱛᱟᱭ ᱮᱢᱟ ᱛᱤᱦᱤᱧᱟᱜ ᱫᱷᱟᱹᱵᱤᱡ᱾ ᱠᱤᱱᱛᱩ ᱟᱵᱚ ᱵᱟᱵᱚᱱ ᱵᱟᱰᱟᱭᱟ, ᱡᱟᱦᱟᱸ ᱫᱚ 147 ᱱᱚᱢᱵᱚᱨ ᱫᱷᱟᱨᱟ ᱠᱷᱚᱱ ᱮᱦᱚᱵ ᱠᱟᱛᱮ, ᱜᱟᱱᱫᱷᱤ ᱟᱨᱣᱤᱱ ᱪᱩᱠᱛᱤ ᱠᱷᱚᱱ ᱮᱦᱚᱵ ᱠᱟᱛᱮ, ᱛᱟᱨᱯᱚᱨᱮ 13(3) ᱮ ᱵᱤ ᱮᱦᱚᱵ ᱠᱟᱛᱮ ᱡᱟᱦᱟᱸ ᱠᱚ ᱟᱨᱴᱤᱠᱮᱞ ᱢᱮᱱᱟᱜᱼᱟ, ᱱᱚᱣᱟ ᱟᱨᱴᱤᱠᱮᱞ ᱟᱯᱱᱟᱨᱟᱜ ᱯᱨᱟᱠᱨᱤᱛᱤᱠ ᱠᱟᱹᱱᱩᱱ ᱥᱚᱢᱚᱨᱛᱷᱚᱱ ᱨᱮ ᱢᱮᱱᱟᱜᱼᱟ᱾ ᱟᱨ ᱛᱮᱦᱮᱧᱟᱜ ᱛᱟᱹᱨᱤᱠᱷ ᱨᱮ ᱡᱩᱫᱤ ᱵᱚᱱ ᱧᱮᱞᱟ ᱡᱮ ᱵᱷᱟᱨᱚᱛ ᱵᱚᱨᱥᱚ ᱫᱚ ᱟᱨᱴᱤᱯᱷᱤᱥᱤᱭᱟᱞ ᱠᱟᱹᱱᱩᱱ ᱵᱷᱟᱨᱚᱛ ᱵᱚᱨᱥᱚ ᱨᱮ ᱵᱟᱝ ᱪᱟᱞᱟᱜᱼᱟ, ᱮᱵᱚᱝ ᱥᱩᱯᱨᱤᱢ ᱠᱳᱨᱴ ᱛᱮᱦᱮᱧ ᱦᱚᱸ ᱚᱱᱟ ᱠᱟᱛᱷᱟ ᱜᱮ ᱵᱟᱛᱟᱣᱟ ᱡᱮ ᱵᱷᱟᱨᱚᱛ ᱵᱚᱨᱥᱚ ᱟᱨᱴᱤᱯᱷᱤᱥᱤᱭᱟᱞ ᱠᱟᱹᱱᱩᱱ ᱢᱟᱫᱽᱫᱷᱚᱢ ᱛᱮ ᱵᱟᱝ ᱪᱟᱞᱟᱜᱼᱟ᱾ ᱛᱚ ᱚᱱᱟ ᱛᱮᱜᱮ ᱛᱮᱦᱮᱧᱟᱜ ᱛᱟᱹᱨᱤᱠᱷ ᱨᱮᱦᱚᱸ ᱡᱟᱦᱟᱱᱟᱜ ᱵᱚᱱ ᱚᱞᱟ, ᱥᱴᱮᱢᱯ ᱯᱮᱯᱟᱨ ᱪᱮᱛᱟᱱ ᱨᱮᱵᱚᱱ ᱚᱞᱟ, ᱥᱴᱮᱢᱯ ᱯᱮᱯᱟᱨ ᱨᱮ ᱚᱞ ᱮᱠᱫᱚᱢ ᱱᱤᱛᱚᱜ ᱦᱚᱸ ᱵᱟᱹᱧ ᱫᱟᱲᱮᱭᱟᱜᱼᱟ, ᱜᱩᱜᱩᱞ ᱨᱮ ᱥᱟᱨᱪ ᱠᱟᱛᱮ᱾ ᱥᱴᱮᱢᱯ ᱯᱮᱯᱟᱨ ᱦᱚᱭᱛᱳ ᱚᱠᱚᱭ ᱴᱷᱮᱱ ᱦᱚᱸ ᱵᱟᱹᱱᱩᱜᱼᱟ, ᱜᱩᱜᱩᱞ ᱨᱮ ᱥᱟᱨᱪ ᱠᱟᱛᱮ ᱧᱮᱞ᱾ ᱚᱱᱟ ᱨᱮ ᱚᱞ ᱮᱱᱟ ᱤᱱᱰᱤᱭᱟ ᱱᱚᱱ ᱡᱩᱰᱤᱥᱤᱭᱟᱞ, ᱢᱟᱱᱮ ᱫᱚ ᱪᱮᱫ? ᱵᱷᱟᱨᱚᱛ ᱜᱮᱨ ᱱᱮᱭ ᱦᱤᱱᱫᱤ ᱛᱮ, ᱠᱤᱱᱛᱩ ᱦᱤᱱᱫᱤ ᱨᱮᱱᱟᱜ ᱱᱚᱣᱟ ᱚᱨᱛᱷᱚ ᱵᱟᱵᱚᱱ ᱵᱩᱡᱷᱟᱹᱣ ᱫᱟᱲᱮᱭᱟᱜᱼᱟ᱾ ᱥᱚᱵᱫᱚ ᱨᱮᱱᱟᱜ ᱚᱨᱛᱷᱚ ᱫᱚ ᱚᱱᱩᱵᱟᱫ ᱛᱮᱫᱚ ᱵᱟᱝ ᱵᱩᱡᱷᱟᱹᱜᱼᱟ, ᱚᱱᱟ ᱨᱮᱱᱟᱜ ᱜᱟᱹᱦᱤᱨ ᱚᱨᱛᱷᱚ ᱵᱤᱥᱞᱮᱥᱚᱱᱟᱢ ᱛᱚᱵᱮ ᱵᱩᱡᱷᱟᱹᱜᱼᱟ᱾ ᱱᱤᱭᱟᱹ ᱫᱚ ᱟᱵᱚ ᱫᱷᱮᱭᱟᱱ ᱫᱚᱨᱠᱟᱨ᱾ ᱚᱱᱩᱵᱟᱫ ᱛᱮᱫᱚ ᱵᱟᱝ ᱵᱩᱡᱷᱟᱹᱜᱼᱟ, ᱟᱨ ᱵᱟᱠᱷᱟᱱ ᱥᱤᱰᱩᱞ ᱴᱨᱟᱭᱤᱵ ᱨᱮᱱᱟᱜ ᱚᱨᱛᱷᱚ ᱫᱚ ᱵᱩᱡᱷᱟᱹᱣ ᱛᱮ ᱢᱮᱱᱟᱜᱼᱟ᱾ ᱦᱩᱭᱩᱜᱼᱟ ᱠᱤ? ᱛᱚ ᱥᱤᱰᱩᱞ ᱴᱨᱟᱭᱤᱵ ᱚᱠᱟ ᱠᱷᱚᱱ ᱦᱮᱡ ᱮᱱᱟ, ᱪᱮᱫ ᱠᱟᱱᱟ ᱱᱚᱣᱟ ᱨᱮᱱᱟᱜ ᱚᱨᱛᱷᱚ, ᱱᱚᱣᱟ ᱵᱟᱢ ᱵᱤᱥᱞᱮᱥᱚᱱ ᱞᱮᱠᱷᱟᱱ ᱚᱱᱟ ᱨᱮᱱᱟᱜ ᱚᱨᱛᱷᱚ ᱡᱚᱠᱷᱚᱱ ᱵᱟᱝ ᱵᱩᱡᱷᱟᱹᱜᱼᱟ, ᱴᱷᱤᱠ ᱱᱚᱝᱠᱟ ᱜᱮ ᱤᱱᱰᱤᱭᱟ ᱱᱚᱱ ᱡᱩᱰᱤᱥᱤᱭᱟᱞ ᱛᱮᱫᱚ ᱪᱮᱫ ᱦᱚᱸ ᱵᱟᱝ ᱵᱩᱡᱷᱟᱹᱜᱼᱟ᱾ ᱛᱮᱦᱮᱧ ᱫᱷᱟᱹᱵᱤᱡ ᱛᱤᱱᱟᱹᱜ ᱦᱮᱱᱟᱜ ᱠᱚᱣᱟ ᱵᱷᱟᱨᱚᱛ ᱵᱚᱨᱥᱚ ᱨᱮᱱ, ᱟᱹᱞᱩ ᱜᱟᱹᱞᱩ ᱠᱟᱛᱷᱟ ᱫᱚ ᱵᱟᱹᱧ ᱢᱮᱱᱟ, ᱡᱟᱦᱟᱸᱭ ᱟᱵᱚ ᱠᱚ ᱜᱟᱛᱟᱠ ᱨᱮᱱ ᱞᱚᱭᱟᱨ ᱠᱟᱱᱟ, ᱱᱩᱠᱩᱣᱟᱜ ᱡᱟᱱᱠᱟᱨᱤ ᱵᱟᱹᱱᱩᱜᱼᱟ, ᱟᱹᱞᱩ ᱜᱟᱹᱞᱩ ᱠᱟᱛᱷᱟ ᱢᱟᱠᱚ ᱯᱟᱲᱦᱟᱜ᱾ ᱛᱚ ᱚᱱᱟ ᱤᱱᱰᱤᱭᱟ ᱱᱚᱱ ᱡᱩᱰᱤᱥᱤᱭᱟᱞ ᱥᱤᱥᱴᱮᱢ ᱨᱮ ᱡᱟᱦᱟᱸ ᱠᱚ ᱚᱞᱚᱜ ᱠᱟᱱ, ᱚᱱᱟ ᱫᱚ ᱥᱩᱯᱨᱤᱢ ᱠᱳᱨᱴ ᱦᱚᱸᱭ ᱵᱟᱛᱟᱣᱟ᱾ ᱱᱚᱣᱟ ᱫᱚ ᱱᱚᱰᱮ ᱟᱵᱚ ᱡᱟ ᱵᱚᱱ ᱢᱮᱱᱟᱜ ᱵᱚᱱ, ᱟᱵᱚ ᱵᱷᱟᱨᱚᱛ ᱵᱚᱨᱥᱚ ᱨᱮ ᱯᱨᱚᱛᱛᱮᱠᱴᱤ ᱦᱚᱲ ᱵᱚᱱ ᱵᱟᱲᱟᱭᱟ᱾ ᱛᱚ ᱱᱤᱭᱟᱹ ᱢᱟᱫᱽᱫᱷᱚᱢ ᱛᱮ ᱱᱤᱭᱟᱹ ᱚᱞᱚᱜ ᱵᱩᱡᱷᱟᱹᱜ ᱠᱟᱱᱟ ᱡᱮ ᱱᱚᱣᱟ ᱱᱚᱱ ᱡᱩᱰᱤᱥᱤᱭᱟᱞ ᱞᱮᱠᱟᱱᱟᱜ ᱡᱟᱭᱜᱟ ᱨᱮ ᱡᱟᱦᱟᱸ ᱠᱚ ᱚᱞ ᱦᱤᱡᱩᱜ ᱠᱟᱱ, ᱚᱱᱟ ᱫᱚ ᱦᱟᱭ ᱠᱳᱨᱴ, ᱥᱩᱯᱨᱤᱢ ᱠᱳᱨᱴ ᱨᱮᱱ ᱟᱡ ᱵᱟᱵᱟ ᱦᱚᱸᱭ ᱢᱟᱱᱟᱣ ᱵᱟᱛᱟᱣᱟ᱾ ᱟᱨ ᱛᱮᱦᱮᱧ ᱚᱱᱠᱟᱱ ᱯᱚᱨᱤᱥᱛᱷᱤᱛᱤ ᱨᱮ ᱟᱵᱚᱣᱟᱜ ᱱᱚᱣᱟ ᱠᱩᱫᱨᱚᱛᱤ ᱟᱭᱤᱱ, ᱤᱱᱰᱤᱡᱤᱱᱟᱥ ᱯᱤᱯᱚᱞ ᱠᱚᱣᱟᱜ ᱠᱩᱫᱨᱚᱛᱤ ᱟᱭᱤᱱ ᱥᱟᱞᱟᱜ ᱪᱟᱞᱟᱜ ᱫᱚ ᱫᱩᱨ ᱠᱤ ᱵᱟᱛ, ᱟᱸᱡᱚᱢ ᱞᱟᱹᱜᱤᱫ ᱛᱮᱭᱟᱨ ᱵᱟᱹᱱᱩᱜ ᱠᱚᱣᱟ᱾ ᱛᱷᱚᱲᱤ ᱟᱸᱡᱚᱢᱟ ᱩᱱᱤ ᱫᱚ, ᱟᱸᱡᱚᱢ ᱦᱚᱪᱚ, ᱟᱸᱡᱚᱢ ᱦᱚᱪᱚᱭᱮᱭᱟ ᱢᱤᱫ ᱥᱚᱢᱚᱭ ᱜᱮ, ᱡᱚᱠᱷᱚᱱ ᱟᱢᱮᱢ ᱵᱟᱲᱟᱭᱟ, ᱟᱢ ᱜᱮ ᱵᱟᱢ ᱵᱟᱲᱟᱭ ᱠᱷᱟᱱ ᱫᱚ ᱪᱮᱫ ᱮᱢ ᱟᱸᱡᱚᱢ ᱦᱚᱪᱚᱭᱮᱭᱟ? ᱛᱚ ᱱᱤᱱ ᱢᱟᱨᱟᱝ ᱱᱚᱣᱟ ᱡᱤᱱᱤᱥ ᱠᱟᱱᱟ, ᱮᱵᱚᱝ ᱱᱚᱣᱟ UNO ᱦᱚᱸ ᱢᱟᱱᱱᱚᱛᱟᱭ ᱮᱢ ᱠᱟᱣᱫᱟ᱾ ᱟᱵᱚ ᱵᱟᱵᱚᱱ ᱯᱨᱚᱛᱤᱥᱴᱷᱤᱛ ᱫᱟᱲᱮ ᱠᱟᱣᱫᱟ, ᱚᱱᱟ ᱫᱚ ᱟᱵᱚᱣᱟᱜ ᱫᱩᱨᱵᱚᱞᱚᱛᱟ᱾ ᱟᱵᱚ ᱡᱩᱫᱤ ᱛᱮᱦᱮᱧᱟᱜ ᱦᱚᱠ ᱟᱹᱭᱫᱟᱹᱨ ᱵᱟᱰᱟᱭ ᱨᱮᱱᱟᱜ ᱫᱤᱱ ᱨᱮ ᱱᱟᱪ ᱜᱟᱱ ᱠᱷᱟᱱᱟ ᱯᱤᱱᱟ ᱵᱤᱵᱷᱤᱱᱱᱚ ᱨᱟᱡᱽᱱᱳᱭᱛᱤᱠ ᱫᱚᱞ ᱟᱜ ᱛᱟᱭᱚᱢ ᱛᱟᱭᱚᱢ ᱛᱮᱵᱚᱱ ᱪᱟᱞᱟᱜᱼᱟ, ᱛᱷᱚᱲᱤ ᱟᱯᱱᱟᱨᱟᱜ ᱦᱚᱠ ᱚᱫᱷᱤᱠᱟᱨ ᱫᱚᱢ ᱵᱟᱲᱟᱭᱟ? ᱵᱟᱝ ᱵᱟᱲᱟᱭᱟ᱾ ᱛᱚ ᱟᱯᱱᱟᱨᱟᱜ ᱦᱚᱠ ᱚᱫᱷᱤᱠᱟᱨ ᱵᱟᱲᱟᱭ ᱞᱟᱹᱜᱤᱫ ᱫᱚ ᱟᱯᱱᱟᱨᱟᱜ ᱤᱛᱤᱦᱟᱥ, ᱟᱯᱱᱟᱨᱟᱜ ᱥᱚᱢᱚᱨᱛᱷᱚᱱ ᱨᱮ ᱡᱮ ᱠᱳᱱᱳ ᱫᱚᱞᱤᱞ ᱫᱚᱥᱛᱟᱵᱮᱡ ᱢᱮᱱᱟᱜᱼᱟ, ᱚᱱᱟ ᱠᱚ ᱠᱷᱩᱫᱟᱹᱣ ᱦᱩᱭᱩᱜᱼᱟ᱾ ᱛᱚ ᱱᱚᱣᱟ ᱜᱨᱟᱢ ᱥᱚᱵᱷᱟ ᱟᱹᱰᱤ ᱢᱟᱨᱟᱝ ᱡᱤᱱᱤᱥ ᱠᱟᱱᱟ, ᱮᱵᱚᱝ ᱜᱨᱟᱢ ᱥᱚᱵᱷᱟ ᱨᱮ ᱡᱟᱦᱟᱸ ᱰᱤᱠᱞᱟᱨᱮᱥᱚᱱ, ᱚᱱᱟ ᱥᱩᱯᱨᱤᱢ ᱠᱳᱨᱴ ᱠᱚ ᱢᱟᱱᱟᱣ ᱞᱟᱹᱜᱤᱫ ᱛᱮᱭᱟᱨ᱾ ᱢᱮᱱᱠᱷᱟᱱ ᱟᱵᱚ ᱜᱨᱟᱢ ᱥᱚᱵᱷᱟ ᱛᱮᱦᱮᱧ ᱵᱟᱵᱚᱱ ᱥᱛᱷᱟᱯᱚᱱ ᱫᱟᱲᱮ ᱠᱟᱣᱫᱟ, ᱱᱚᱣᱟ ᱫᱚ ᱟᱵᱚᱣᱟᱜ ᱫᱩᱨᱵᱚᱞ᱾ ᱢᱮᱱ ᱢᱮᱱᱟᱜᱼᱟ, ᱚᱱᱟ ᱠᱚ ᱡᱟᱭᱜᱟ ᱨᱮ ᱜᱨᱟᱢ ᱥᱚᱵᱷᱟ ᱫᱚ ᱥᱚᱨᱠᱟᱨᱟᱜ ᱫᱟᱭᱤᱛᱛᱚ ᱠᱟᱱᱟ ᱛᱷᱟᱯᱚᱱ ᱨᱮᱱᱟᱜ, ᱡᱟᱦᱟᱸ ᱠᱚᱫᱚ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱯᱚᱧᱪᱚᱢ ᱮᱵᱚᱝ ᱥᱚᱥᱴᱚᱢ ᱥᱤᱰᱩᱞ ᱨᱮ ᱯᱟᱲᱟᱜ ᱠᱟᱱᱟ᱾ ᱵᱤᱥᱮᱥ ᱠᱟᱭᱛᱮ ᱯᱚᱧᱪᱚᱢ ᱥᱤᱰᱩᱞ ᱨᱮ, ᱥᱚᱥᱴᱚᱢ ᱥᱤᱰᱩᱞ ᱨᱮᱢᱟ ᱛᱚ ᱠᱟᱛᱷᱟ ᱜᱮ ᱵᱟᱹᱱᱩᱜᱼᱟ᱾ ᱥᱚᱥᱴᱚᱢ ᱥᱤᱰᱩᱞ ᱨᱮᱫᱚ ᱨᱟᱡᱟ ᱠᱟᱱᱟ ᱠᱚ ᱩᱱᱠᱩ᱾ ᱱᱤᱭᱟᱹ ᱵᱟᱲᱟᱭ ᱠᱟᱜ᱾ ᱯᱚᱧᱪᱚᱢ ᱥᱤᱰᱩᱞ ᱨᱮᱱᱟᱜ ᱢᱟᱢᱞᱟ ᱠᱟᱱᱟ᱾ ᱛᱚ ᱯᱚᱧᱪᱚᱢ ᱥᱤᱰᱩᱞ ᱨᱮ, ᱯᱷᱤᱯᱛᱷ ᱥᱤᱰᱩᱞ ᱡᱟᱦᱟᱸ ᱠᱚ ᱮᱨᱤᱭᱟ ᱠᱟᱱᱟ, ᱚᱱᱟ ᱠᱚ ᱮᱨᱤᱭᱟ ᱨᱮᱫᱚ ᱫᱤᱥᱚᱢ ᱨᱮᱱᱟᱜ ᱟᱨᱴᱤᱯᱷᱤᱥᱤᱭᱟᱞ ᱠᱟᱹᱱᱩᱱ ᱵᱟᱝ ᱪᱟᱞᱟᱜᱼᱟ, ᱛᱮᱭᱟᱨ ᱟᱠᱟᱱ ᱠᱟᱹᱱᱩᱱ ᱵᱟᱝ ᱪᱟᱞᱟᱜᱼᱟ, ᱚᱱᱟ ᱫᱚ ᱱᱚᱰᱮᱱᱟᱜ ᱱᱚᱣᱟ ᱠᱩᱫᱨᱚᱛᱤ ᱱᱟᱭ ᱵᱮᱵᱚᱥᱛᱷᱟ ᱪᱟᱞᱟᱜᱼᱟ᱾ ᱛᱮᱦᱮᱧ ᱟᱵᱚ ᱵᱷᱟᱨᱚᱛ ᱵᱚᱨᱥᱚ ᱨᱮ ᱯᱨᱟᱭ 30ᱴᱤ ᱞᱮᱠᱟ ᱨᱟᱡᱽᱡᱚ ᱢᱮᱱᱟᱜᱼᱟ, ᱡᱟᱦᱟᱸ ᱨᱮᱫᱚ ᱟᱨᱴᱤᱠᱮᱞ 5 ᱨᱮᱱᱟᱜ ᱚᱱᱛᱚᱨᱜᱚᱛᱚ ᱯᱟᱲᱟᱜᱼᱟ᱾ ᱯᱨᱟᱭ 12ᱴᱤ ᱨᱟᱡᱽᱡᱚ ᱢᱟᱱᱱᱚᱛᱟᱭ ᱮᱢ ᱠᱟᱫᱟ, ᱛᱮᱦᱮᱧ ᱫᱷᱟᱹᱵᱤᱡ ᱞᱟᱹᱜᱩ ᱫᱚ ᱵᱟᱹᱱᱩᱜᱼᱟ᱾ ᱵᱷᱟᱨᱚᱛ ᱵᱚᱨᱥᱚ ᱨᱮ 12ᱴᱤ ᱜᱟᱱ ᱨᱟᱡᱽᱡᱚ 5 ᱥᱤᱰᱩᱞ ᱨᱮᱱᱟᱜ ᱚᱱᱛᱚᱨᱵᱷᱩᱠᱛᱚ ᱠᱟᱱᱟ ᱢᱮᱱᱛᱮ ᱥᱚᱨᱠᱟᱨᱮ ᱢᱟᱱᱟᱣ ᱵᱟᱛᱟᱣ ᱠᱟᱫᱟ, ᱠᱤᱱᱛᱩ ᱛᱮᱦᱮᱧ ᱫᱷᱟᱹᱵᱤᱡ 5 ᱥᱤᱰᱩᱞ ᱫᱚ ᱵᱟᱭ ᱞᱟᱹᱜᱩ ᱠᱟᱫᱟ᱾ ᱟᱨ ᱡᱟᱦᱟᱸ ᱨᱮ ᱚᱱᱟ 5 ᱥᱤᱰᱩᱞ ᱮᱵᱚᱝ 6 ᱥᱤᱰᱩᱞ ᱮᱨᱤᱭᱟ ᱠᱟᱱᱟ, ᱚᱸᱰᱮ ᱫᱚ ᱠᱩᱫᱨᱚᱛᱤ ᱟᱭᱤᱱ ᱵᱮᱵᱚᱥᱛᱷᱟ ᱪᱟᱞᱟᱜᱼᱟ, ᱜᱚᱵᱷᱚᱨᱱᱢᱮᱱᱴ ᱟᱜ ᱨᱩᱞ ᱥᱮ ᱚᱱᱟ ᱟᱨᱴᱤᱯᱷᱤᱥᱤᱭᱟᱞ ᱨᱩᱞ ᱚᱸᱰᱮ ᱵᱟᱝ ᱪᱟᱞᱟᱜᱼᱟ᱾ ᱱᱚᱣᱟ ᱤᱱᱴᱟᱨᱱᱮᱥᱱᱟᱞ ᱠᱳᱨᱴ ᱚᱯᱷ ᱡᱟᱥᱴᱤᱥ ᱦᱚᱸᱭ ᱢᱮᱱᱫᱟ, ᱢᱟᱱᱱᱚᱛᱟᱭ ᱮᱢ ᱫᱟᱭ, UN ᱦᱚᱸ ᱢᱟᱱᱱᱚᱛᱟᱭ ᱮᱢ ᱠᱟᱫᱟ᱾ ᱟᱵᱚᱣᱟᱜ ᱵᱟᱲᱟᱭ ᱵᱟᱹᱱᱩᱜᱼᱟ, ᱡᱟᱨ ᱡᱚᱱᱱᱚ ᱟᱵᱚ ᱵᱚᱱ ᱞᱟᱹᱯᱩᱡ ᱵᱟᱲᱟᱭᱟ ᱥᱮ ᱱᱚᱣᱟ ᱛᱷᱟᱯᱚᱱ ᱨᱮᱱᱟᱜ ᱡᱟᱹᱨᱩᱲ ᱦᱚᱸ ᱵᱟᱵᱚᱱ ᱢᱚᱱᱮᱭᱟ᱾ ᱛᱚ ᱱᱚᱣᱟ ᱟᱹᱰᱤ ᱜᱟᱹᱦᱤᱨ ᱮᱵᱚᱝ ᱜᱩᱨᱩᱛᱛᱚᱯᱩᱨᱱᱚ ᱡᱤᱱᱤᱥ ᱠᱟᱱᱟ᱾ ᱱᱚᱣᱟ ᱡᱤᱱᱤᱥ ᱡᱩᱫᱤ ᱟᱵᱚ ᱵᱚᱱ ᱵᱩᱡᱷᱟᱹᱣᱟ, ᱛᱟᱦᱞᱮ ᱟᱵᱚ ᱟᱜᱟᱢᱤ ᱫᱤᱱ ᱨᱮ ᱨᱟᱡᱽ ᱵᱩᱫᱷᱤ ᱨᱮ ᱤᱫᱤ ᱵᱚᱱᱟ᱾ ᱛᱚ ᱱᱤᱭᱟᱹ ᱢᱮᱱᱛᱮ ᱟᱯᱮ ᱱᱤᱭᱟᱹ ᱜᱟᱱ ᱛᱮᱦᱮᱧᱟᱜ ᱜᱟᱞᱢᱟᱨᱟᱣ ᱨᱮ ᱱᱤᱱᱟᱹᱜ ᱜᱟᱱ ᱢᱤᱫᱴᱮᱡ ᱟᱱᱫᱟᱡ ᱞᱟᱜᱟᱣ ᱛᱟᱵᱚᱱ ᱯᱮ ᱡᱮ ᱫᱤᱥᱚᱢ ᱨᱮᱱᱟᱜ ᱟᱨᱴᱤᱯᱷᱤᱥᱤᱭᱟᱞ ᱞᱚ ᱠᱷᱚᱱ ᱦᱚᱸ ᱞᱟᱹᱴᱩ ᱞᱚ ᱠᱟᱱᱟ, ᱞᱟᱹᱴᱩ ᱠᱟᱹᱱᱩᱱ ᱠᱟᱱᱟ ᱯᱨᱟᱠᱨᱤᱛᱤᱠ ᱠᱟᱹᱱᱩᱱ, ᱱᱮᱪᱟᱨᱟᱞ ᱞᱚ᱾ ᱟᱨᱴᱤᱯᱷᱤᱥᱤᱭᱟᱞ ᱞᱚ ᱠᱷᱚᱱ ᱦᱚᱸ ᱞᱟᱹᱴᱩ ᱠᱚ ᱦᱮᱱᱟᱜ, ᱱᱩᱠᱩ ᱠᱚᱦᱚᱸ ᱢᱟᱱᱱᱚᱛᱟ ᱠᱚ ᱮᱢ ᱠᱟᱫᱟ, ᱚᱱᱟ ᱨᱮᱱᱟᱜ ᱫᱚᱥᱛᱟᱵᱮᱡ, ᱚᱱᱟ ᱨᱮᱱᱟᱜ ᱫᱚᱞᱤᱞ ᱱᱚᱣᱟ ᱩᱱᱠᱩᱣᱟᱜ ᱰᱤᱠᱞᱟᱨᱮᱥᱚᱱ ᱠᱟᱱᱟ᱾ ᱥᱩᱫᱷᱩ ᱤᱧ ᱢᱚᱛᱚ ᱫᱚ ᱵᱟᱹᱧ ᱢᱮᱱᱫᱟ ᱱᱚᱣᱟ ᱫᱚ᱾ ᱫᱤᱥᱚᱢ ᱨᱮᱱ ᱨᱟᱥᱴᱨᱚ ᱱᱟᱭᱚᱠ ᱡᱟᱦᱟᱸᱭ ᱵᱩᱫᱽᱫᱷᱤᱡᱤᱵᱤ ᱠᱚ ᱢᱮᱱᱟᱜ ᱠᱚᱣᱟ, ᱱᱩᱠᱩ ᱛᱟᱢᱟᱢ ᱱᱚᱣᱟ ᱠᱟᱛᱷᱟ ᱠᱚ ᱵᱟᱛᱟᱣᱟ᱾ ᱟᱵᱚ ᱵᱷᱟᱨᱚᱛ ᱵᱚᱨᱥᱚ ᱨᱮ ᱵᱟᱵᱚᱱ ᱛᱷᱟᱯᱚᱱ ᱫᱟᱲᱮ ᱠᱟᱣᱫᱟ, ᱱᱚᱣᱟ ᱫᱚ ᱟᱵᱚᱣᱟᱜ ᱢᱮᱴᱟᱨ ᱠᱟᱱᱟ, ᱩᱱᱠᱩᱣᱟᱜ ᱢᱮᱴᱟᱨ ᱫᱚ ᱵᱟᱝ᱾ ᱛᱚ ᱥᱟᱛᱷᱤᱭᱚ, ᱛᱤᱦᱤᱧ ᱟᱵᱚ ᱚᱱᱟ ᱠᱷᱟᱹᱛᱤᱨ ᱛᱮᱜᱮ ᱱᱚᱝᱠᱟᱱᱟᱜ ᱟᱵᱚᱱᱟᱜ ᱦᱚᱠ ᱟᱹᱭᱫᱟᱹᱨ ᱡᱟᱦᱟᱸ ᱠᱚ ᱫᱤᱱ ᱨᱮᱵᱚᱱ ᱧᱟᱢ ᱮᱫᱟ, ᱟᱨ ᱚᱱᱟ ᱠᱟᱨᱚᱱ ᱛᱮᱜᱮ UNO ᱦᱚᱸᱭ ᱢᱮᱱ ᱞᱮᱫᱟ ᱡᱮ ᱯᱨᱚᱛᱮᱠ ᱵᱚᱪᱷᱚᱨ ᱛᱟᱢᱟᱢ ᱱᱩᱠᱩ ᱤᱱᱰᱤᱡᱤᱱᱟᱥ ᱯᱤᱯᱚᱞ ᱠᱚ ᱟᱯᱱᱟᱨ ᱟᱯᱱᱟᱨ ᱡᱟᱭᱜᱟ ᱨᱮ ᱟᱯᱱᱟᱨ ᱟᱯᱱᱟᱨ ᱛᱤᱦᱤᱧᱟᱜ ᱫᱤᱱ ᱠᱚ ᱢᱟᱱᱟᱣ ᱵᱟᱛᱟᱣᱟ᱾ ᱠᱟᱨᱚᱱ ᱛᱤᱦᱤᱧᱟᱜ ᱫᱤᱱ ᱨᱮᱱᱟᱜ ᱚᱠᱟ ᱠᱚ ᱦᱚᱠ ᱟᱹᱭᱫᱟᱹᱨ ᱩᱱᱠᱩ ᱵᱟᱠᱷᱨᱟᱧ ᱚᱞ ᱦᱚᱴᱚ ᱠᱟᱜᱼᱟ, ᱚᱱᱟ ᱠᱚ ᱪᱚᱨᱪᱟ ᱟᱞᱳᱪᱚᱱᱟ ᱮᱵᱚᱝ ᱟᱜᱟᱢᱤ ᱫᱤᱱ ᱨᱮ ᱚᱱᱟ ᱡᱟᱛᱮ ᱟᱠᱚ ᱠᱚ ᱵᱟᱥᱛᱚᱵᱟᱭᱚᱱ ᱦᱚᱪᱚᱭ ᱥᱮ ᱠᱚ ᱛᱷᱟᱯᱚᱱ ᱫᱟᱲᱮᱭᱟᱜ, ᱚᱱᱟ ᱨᱮᱱᱟᱜ ᱯᱨᱚᱭᱟᱥ ᱠᱚ ᱪᱟᱞᱟᱜᱼᱟ᱾ ᱵᱟᱵᱟ ᱥᱟᱦᱮᱵᱽ ᱟᱢᱵᱮᱫᱠᱚᱨ ᱦᱚᱸ ᱫᱤᱥᱚᱢ ᱨᱮ ᱡᱚᱠᱷᱚᱱ ᱥᱚᱝᱵᱤᱫᱷᱟᱱ ᱮ ᱚᱞ ᱦᱚᱴᱚ ᱠᱟᱫᱟ, ᱛᱚ ᱤᱱ ᱥᱚᱢᱚᱭ ᱩᱱᱤ ᱱᱤᱭᱟᱹᱭ ᱢᱮᱱ ᱞᱮᱫᱟ ᱡᱮ ᱥᱚᱝᱵᱤᱫᱷᱟᱱ ᱡᱟᱦᱟᱸ ᱛᱤᱱᱟᱹᱜ ᱜᱮ ᱵᱷᱟᱞᱮ ᱦᱩᱭ ᱦᱚᱪᱚᱱᱟᱜ, ᱚᱱᱟ ᱤᱱ ᱫᱷᱟᱹᱵᱤᱡ ᱵᱷᱟᱞᱮ ᱵᱟᱝ ᱞᱮᱠᱷᱟᱜᱼᱟ ᱡᱩᱫᱤ ᱩᱱᱠᱩ ᱚᱱᱟ ᱫᱤᱥᱚᱢ ᱨᱮ ᱚᱱᱟ ᱵᱷᱟᱞᱮ ᱛᱮ ᱵᱟᱠᱚ ᱞᱟᱹᱜᱩᱭᱟ ᱥᱮ ᱵᱟᱠᱚ ᱪᱟᱞᱟᱣᱟ, ᱥᱮ ᱪᱟᱪᱞᱟᱣ ᱦᱚᱲ ᱢᱚᱡᱽ ᱱᱟᱯᱟᱭ ᱵᱟᱠᱚ᱾ ᱛᱚ ᱴᱷᱤᱠ ᱱᱚᱝᱠᱟ ᱜᱮ ᱫᱤᱥᱚᱢ ᱨᱮᱱᱟᱜ ᱤᱱᱴᱟᱨᱱᱮᱥᱱᱟᱞ ᱞᱚ ᱥᱮ ᱟᱱᱛᱚᱨᱡᱟᱛᱤᱠ ᱟᱭᱤᱱ ᱟᱵᱚ ᱯᱷᱮᱵᱟᱨ ᱨᱮ ᱦᱮᱱᱟᱜᱼᱟ, ᱟᱵᱚᱣᱟᱜ ᱤᱱᱰᱤᱡᱤᱱᱟᱥ ᱯᱤᱯᱩᱞᱥ ᱠᱚᱣᱟᱜ ᱥᱚᱢᱚᱨᱛᱷᱚᱱ ᱨᱮ ᱢᱮᱱᱟᱜᱼᱟ᱾ ᱠᱤᱱᱛᱩ ᱫᱩᱠ ᱨᱮᱱᱟᱜ ᱠᱟᱛᱷᱟ, ᱤᱱᱰᱤᱡᱤᱱᱟᱥ ᱯᱤᱯᱩᱞ ᱚᱱᱟ ᱟᱠᱚᱣᱟᱜ ᱦᱚᱠ ᱟᱹᱭᱫᱟᱹᱨ ᱛᱮᱦᱮᱧ ᱫᱷᱟᱹᱵᱤᱡ ᱵᱟᱠᱚ ᱦᱟᱛᱟᱣ ᱫᱟᱲᱮ ᱠᱟᱫᱟ, ᱵᱟᱠᱚ ᱛᱷᱟᱯᱚᱱ ᱫᱟᱲᱮ ᱠᱟᱫᱟ᱾ ᱛᱚ ᱛᱤᱦᱤᱧ ᱟᱵᱚ ᱜᱩᱱᱟᱹᱱᱚᱜ ᱛᱟᱵᱚᱱ ᱯᱮ, ᱟᱯᱱᱟᱨᱟᱜ ᱦᱚᱠ ᱟᱹᱭᱫᱟᱹᱨ ᱢᱟ ᱛᱚ ᱛᱷᱟᱯᱚᱱ ᱟᱹᱰᱤ ᱥᱟᱺᱜᱤᱧ ᱨᱮᱱᱟᱜ ᱠᱟᱛᱷᱟ᱾ ᱡᱟᱦᱟᱸ ᱠᱚ ᱟᱵᱚ ᱛᱤᱦᱤᱧ ᱪᱷᱤᱴᱟᱹ ᱯᱷᱩᱴᱟ ᱵᱚᱱ ᱧᱟᱢᱮᱫ ᱠᱟᱱ ᱛᱟᱦᱮᱱᱟ, ᱚᱱᱟ ᱠᱚᱦᱚᱸ ᱟᱵᱚ ᱫᱤᱥᱚᱢ ᱨᱮᱱ ᱥᱟᱥᱚᱱ ᱯᱨᱚᱥᱟᱥᱚᱱ ᱨᱮ ᱫᱩᱲᱩᱵ ᱟᱠᱟᱱ ᱵᱨᱟᱦᱢᱚᱱᱭᱚᱵᱟᱫᱤ ᱢᱟᱱᱚᱥᱤᱠᱛᱟ ᱨᱮᱱ ᱦᱚᱲ ᱠᱚ ᱪᱟᱵᱟ ᱠᱮᱫ, ᱟᱨ ᱟᱵᱚ ᱱᱤᱛ ᱦᱚᱸ ᱪᱩᱯᱪᱟᱯ ᱢᱮᱱᱟᱜ ᱵᱚᱱᱟ᱾ UNO ᱮ ᱢᱮᱱᱫᱟ, ᱟᱹᱫᱤᱵᱟᱹᱥᱤ ᱠᱚᱣᱟᱜ ᱚᱠᱟᱴᱟᱜ ᱦᱚᱠ ᱟᱹᱭᱫᱟᱹᱨ ᱦᱮᱱᱟᱜᱼᱟ, ᱚᱱᱟ ᱪᱮᱛᱟᱱ ᱨᱮᱫᱚ ᱫᱤᱥᱚᱢ ᱨᱮᱱᱟᱜ ᱠᱟᱹᱱᱩᱱ ᱵᱮᱵᱚᱥᱛᱷᱟ ᱵᱟᱝ ᱪᱟᱞᱟᱜᱼᱟ᱾ ᱦᱟᱭ ᱠᱳᱨᱴ, ᱥᱩᱯᱨᱤᱢ ᱠᱳᱨᱴ ᱛᱷᱮᱠᱮ ᱥᱩᱨᱩ ᱠᱚᱨᱮ ᱚᱱᱟ ᱫᱤᱥᱚᱢ ᱨᱮᱱ ᱜᱚᱵᱷᱚᱨᱱᱮᱱᱥ ᱵᱮᱵᱚᱥᱛᱷᱟ ᱚᱸᱰᱮ ᱵᱟᱭ ᱦᱚᱥᱛᱚᱠᱠᱷᱮᱯ ᱫᱟᱲᱮᱭᱟᱜᱼᱟ, ᱵᱟᱭ ᱤᱱᱴᱟᱨᱯᱷᱤᱭᱟᱨ ᱫᱟᱲᱮᱭᱟᱜᱼᱟ ᱩᱱᱠᱩᱣᱟᱜ ᱦᱚᱠ ᱟᱹᱭᱫᱟᱹᱨ ᱪᱮᱛᱟᱱ ᱨᱮᱫᱚ᱾ ᱛᱮᱦᱮᱧ ᱟᱵᱚ ᱫᱤᱥᱚᱢ ᱨᱮ ᱟᱵᱚᱣᱟᱜ ᱦᱚᱠ ᱟᱹᱭᱫᱟᱹᱨ ᱡᱚᱞᱚᱱᱛᱚ ᱡᱩᱫᱤ ᱵᱚᱱ ᱢᱮᱱ ᱞᱮᱠᱷᱟᱡ, ᱦᱚᱞᱟ ᱢᱟᱦᱱᱮᱨᱟᱜ 1 ᱟᱜᱚᱥᱴ ᱦᱤᱞᱳᱜ ᱡᱟᱦᱟᱸ ᱵᱷᱟᱨᱚᱛ ᱨᱮᱱᱟᱜ ᱥᱩᱯᱨᱤᱢ ᱠᱳᱨᱴ ᱮ ᱡᱟᱹᱨᱤ ᱠᱮᱫ ᱡᱮ ᱟᱵᱚ SC ST ᱠᱚᱣᱟᱜ ᱡᱟᱦᱟᱸ ᱨᱤᱡᱟᱨᱵᱷᱮᱥᱚᱱ ᱛᱟᱦᱮᱸ ᱠᱟᱱ, ᱚᱱᱟ ᱨᱤᱡᱟᱨᱵᱷᱮᱥᱚᱱ ᱫᱚ ᱟᱨ ᱵᱟᱵᱚᱱ ᱧᱟᱢᱟ᱾ ᱛᱤᱱᱟᱹᱜ ᱦᱚᱲ ᱵᱚᱱ ᱵᱟᱲᱟᱭᱟ? ᱠᱚᱢ ᱦᱚᱲ ᱵᱚᱱ ᱵᱟᱲᱟᱭᱟ᱾ ᱟᱫᱚᱢ ᱦᱚᱲ ᱠᱚ ᱢᱮᱱᱫᱟ, "ᱡᱟᱝ ᱵᱷᱟᱞᱮ ᱦᱩᱭ ᱠᱟᱱᱟ", ᱟᱫᱚᱢ ᱦᱚᱲ ᱠᱚ ᱢᱮᱱᱫᱟ, "ᱠᱷᱟᱨᱟᱯ ᱦᱩᱭ ᱠᱟᱱᱟ, ᱱᱚᱣᱟ ᱫᱚ ᱵᱟᱝ ᱢᱟᱱᱟᱣ ᱵᱟᱛᱟᱜᱼᱟ᱾" ᱛᱚ ᱤᱱᱴᱟᱨᱱᱮᱥᱱᱟᱞ ᱞᱚᱭ ᱢᱮᱱᱫᱟ, ᱤᱱᱰᱤᱡᱤᱱᱟᱥ ᱠᱚᱣᱟᱜ ᱦᱚᱠ ᱟᱹᱭᱫᱟᱹᱨ ᱪᱮᱛᱟᱱ ᱨᱮᱫᱚ ᱪᱷᱮᱲᱪᱷᱟᱲ ᱵᱟᱝ ᱦᱩᱭᱩᱜᱼᱟ᱾ ᱱᱚᱰᱮ ᱛᱟᱦᱞᱮ ᱪᱷᱮᱲᱪᱷᱟᱲ ᱫᱚ ᱫᱩᱠᱤ ᱵᱟᱝ ᱦᱚᱲ ᱢᱮᱴᱟᱣ ᱩᱛᱟᱹᱨ ᱠᱮᱫᱟ᱾ ᱪᱷᱮᱲᱪᱷᱟᱲ ᱢᱚᱛᱚ ᱛᱮᱫᱚ, ᱪᱷᱮᱲᱪᱷᱟᱲ ᱫᱚ ᱦᱩᱭᱩᱜ ᱠᱟᱱᱟ ᱦᱟᱱᱛᱮ ᱧᱚᱜ, ᱦᱟᱱᱛᱮ ᱱᱟᱛᱮ ᱧᱚᱜ, ᱱᱚᱰᱮ ᱧᱚᱜ ᱛᱟᱦᱮᱸ ᱠᱟᱱᱟ, ᱦᱟᱱᱛᱮ ᱧᱚᱜ, ᱚᱱᱟ ᱫᱚ ᱪᱷᱮᱲᱪᱷᱟᱲ ᱦᱩᱭᱩᱜᱼᱟ᱾ ᱱᱚᱣᱟ ᱫᱚ ᱪᱟᱵᱟ ᱩᱛᱟᱹᱨ, ᱦᱚᱲ ᱢᱮᱴᱟᱣ᱾ ᱮᱱ ᱨᱮᱦᱚᱸ ᱟᱵᱚ ᱪᱩᱯ ᱜᱮ ᱢᱮᱱᱟᱜ ᱵᱚᱱᱟ᱾ ᱟᱵᱚ ᱥᱟᱞᱟ ᱪᱮᱫ ᱞᱮᱠᱟᱱ ᱯᱨᱟᱬᱤ ᱠᱟᱱᱟ ᱵᱚᱱ, ᱵᱩᱡᱷᱟᱹᱣ ᱵᱚᱱ ᱧᱟᱢ ᱮᱫᱟ᱾ ᱮᱱ ᱨᱮᱦᱚᱸ ᱪᱩᱯ ᱢᱮᱱᱟᱜ ᱵᱚᱱᱟ᱾ ᱛᱚ ᱛᱤᱦᱤᱧ ᱡᱟᱦᱟᱸ ᱟᱵᱚᱣᱟᱜ ᱦᱚᱠ ᱟᱹᱭᱫᱟᱹᱨ ᱞᱟᱹᱴᱩ ᱪᱟᱵᱟ ᱠᱮᱫ, ᱚᱱᱟ ᱦᱚᱠ ᱟᱹᱭᱫᱟᱹᱨ ᱯᱨᱟᱭ ᱯᱟᱥᱮᱡ ᱚᱱᱟ ᱜᱮᱠᱚ ᱵᱟᱲᱟᱭ ᱛᱟᱵᱚᱱᱟ᱾ ᱱᱟᱥᱮᱭᱟᱜ ᱚᱱᱟ ᱵᱤᱥᱚᱭ ᱠᱟᱛᱮ ᱞᱟᱹᱭ ᱥᱟᱱᱟᱧᱟ᱾ ᱟᱵᱚᱣᱟᱜ ᱡᱟᱦᱟᱸ ᱨᱤᱡᱟᱨᱵᱷᱮᱥᱚᱱ ᱥᱤᱥᱴᱮᱢ ᱛᱟᱦᱮᱸ ᱠᱟᱱᱟ SC ST ᱠᱚᱣᱟᱜ, ᱚᱱᱟ ᱨᱤᱡᱟᱨᱵᱷᱮᱥᱚᱱ ᱥᱤᱥᱴᱮᱢ ᱢᱟᱫᱽᱫᱷᱚᱢ ᱛᱮ ᱛᱮᱦᱮᱧ ᱟᱨ ᱪᱟᱹᱠᱨᱤ ᱵᱟᱹᱠᱨᱤ ᱵᱟᱝ ᱦᱩᱭᱩᱜᱼᱟ᱾ ᱥᱯᱚᱥᱴᱚ ᱚᱱᱟ ᱥᱩᱯᱨᱤᱢ ᱠᱳᱨᱴ ᱮ ᱰᱤᱠᱞᱮᱭᱟᱨ ᱠᱮᱫᱟ᱾ ᱛᱚ ᱥᱩᱯᱨᱤᱢ ᱠᱳᱨᱴ ᱡᱟᱦᱟᱸᱭ ᱰᱤᱠᱞᱮᱭᱟᱨ ᱠᱮᱫᱟ, ᱚᱱᱟ ᱫᱚ ᱥᱚᱨᱠᱟᱨ ᱱᱤᱛᱚᱜ ᱠᱚ ᱵᱟᱥᱛᱚᱵᱟᱭᱮᱱᱟ, ᱞᱟᱹᱜᱩᱭᱮᱱᱟ, ᱫᱷᱤᱨᱮ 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 ᱞᱟᱹᱜᱩᱭᱟ᱾ ᱛᱚ ᱱᱚᱣᱟ ᱡᱩᱫᱤ ᱞᱟᱹᱜᱩᱭᱮᱱᱟ, ᱟᱨ ᱢᱤᱫ ᱦᱚᱲ ᱦᱚᱸ ᱪᱟᱹᱠᱨᱤ ᱵᱟᱵᱚᱱ ᱧᱟᱢᱟ, ᱟᱨ ᱵᱟᱵᱚᱱ ᱧᱟᱢᱟ ᱚᱠᱚᱭ ᱜᱮ᱾ ᱪᱮᱫᱟᱜ? ᱚᱠᱚᱭ ᱠᱚ ᱢᱮᱱᱟ, "ᱟᱨᱮ, ᱥᱩᱯᱨᱤᱢ ᱠᱳᱨᱴ ᱫᱚ ᱚᱱᱟ ᱠᱟᱛᱷᱟ ᱫᱚ ᱵᱟᱭ ᱢᱮᱱ ᱠᱟᱫᱟ᱾" ᱚᱱᱮᱠ ᱦᱚᱲ ᱤᱧᱟᱹᱜ ᱡᱟᱦᱟᱸ ᱞᱟᱭᱤᱵᱷ ᱴᱮᱞᱤᱠᱟᱥᱴ ᱢᱟᱫᱽᱫᱷᱚᱢ ᱛᱮ ᱪᱟᱞᱟᱜ ᱠᱟᱱᱟ, ᱚᱱᱮᱠ ᱦᱚᱲ ᱮᱠᱫᱚᱢ ᱚᱱᱠᱟ ᱠᱚ ᱠᱚᱢᱮᱱᱴᱟ, "ᱥᱩᱯᱨᱤᱢ ᱠᱳᱨᱴ ᱚᱱᱟ ᱫᱚ ᱵᱟᱭ ᱢᱮᱱ ᱠᱟᱫᱟ᱾" ᱤᱧ ᱚᱱᱠᱟᱱ ᱠᱚ ᱦᱚᱲ ᱤᱧ ᱢᱮᱱᱟ, ᱥᱩᱯᱨᱤᱢ ᱠᱳᱨᱴ ᱨᱮᱱᱟᱜ ᱡᱟᱡᱽᱢᱮᱱᱴ ᱢᱚᱡᱽ ᱛᱮ ᱯᱟᱲᱦᱟᱣ ᱞᱮᱢ, ᱛᱟᱨᱯᱚᱨᱮᱢ ᱠᱚᱢᱮᱱᱴᱟ᱾ ᱟᱹᱞᱩ ᱜᱟᱹᱞᱩ ᱟᱢ ᱢᱟ ᱡᱟ ᱤᱪᱪᱷᱟ ᱢᱮᱱᱟᱜ ᱠᱚᱢᱮᱱᱴ ᱠᱮᱫᱟᱢ, ᱚᱱᱟ ᱫᱚ ᱵᱟᱹᱧ ᱢᱟᱱᱟᱣᱟ᱾ ᱥᱩᱯᱨᱤᱢ ᱠᱳᱨᱴ ᱨᱮᱱᱟᱜ ᱡᱟᱡᱽᱢᱮᱱᱴ ᱯᱟᱲᱦᱟᱣ ᱞᱮᱢ, ᱛᱟᱨᱯᱚᱨᱮᱢ ᱠᱚᱢᱮᱱᱴ᱾ ᱛᱚ ᱠᱟᱛᱷᱟ ᱫᱚ ᱦᱩᱭᱱᱟ, ᱥᱩᱯᱨᱤᱢ ᱠᱳᱨᱴ ᱛᱟᱦᱞᱮ ᱪᱮᱫ ᱢᱮᱱᱟ? ᱥᱩᱯᱨᱤᱢ ᱠᱳᱨᱴ ᱱᱤᱭᱟᱹ ᱢᱮᱱ ᱠᱮᱫᱟ ᱡᱮ ᱠᱳᱴᱟ ᱵᱷᱤᱛᱨᱤ ᱨᱮ ᱠᱳᱴᱟ, ᱠᱳᱴᱟ ᱵᱷᱤᱛᱨᱤ ᱨᱮ ᱠᱳᱴᱟ, ᱚᱨᱛᱷᱟᱛ SC ST ᱠᱚ ᱵᱟᱠᱷᱨᱟ ᱡᱟᱦᱟᱸ ᱠᱳᱴᱟ ᱢᱮᱱᱟᱜᱼᱟ, ᱚᱱᱟ ᱠᱳᱴᱟ ᱵᱷᱤᱛᱨᱤ ᱨᱮ ᱠᱳᱴᱟ, ᱚᱨᱛᱷᱟᱛ ᱥᱚᱢᱚᱥᱛᱚ ᱜᱨᱩᱯ ᱥᱮ ᱡᱮ ᱥᱚᱢᱚᱥᱛᱚ ᱜᱳᱥᱴᱷᱤ ᱢᱮᱱᱟᱜ ᱠᱚᱣᱟ, ᱡᱟᱦᱟᱸᱭ ᱫᱚ ᱛᱮᱦᱮᱧᱟᱜ ᱛᱟᱹᱨᱤᱠᱷ ᱫᱷᱟᱹᱵᱤᱡ ᱛᱮ ᱥᱩᱡᱳᱜᱽ ᱥᱩᱵᱤᱫᱷᱟ ᱨᱤᱡᱟᱨᱵᱷᱮᱥᱚᱱ ᱨᱮᱱᱟᱜ ᱠᱚ ᱧᱟᱢ ᱤᱫᱤ ᱟᱠᱟᱫᱟ, ᱩᱱᱠᱩ ᱫᱚ ᱟᱨ ᱵᱟᱠᱚ ᱧᱟᱢᱟ᱾ ᱛᱚ ᱱᱤᱝᱠᱟ ᱠᱟᱛᱮ ᱡᱩᱫᱤᱢ ᱧᱮᱞ ᱞᱮᱠᱷᱟᱱ ᱯᱚᱥᱪᱤᱢ ᱵᱚᱝᱜᱟ ᱨᱮᱱᱟᱜ ᱯᱚᱨᱤᱯᱨᱮᱠᱠᱷᱤᱛ